ᱡᱩᱣᱟᱹᱱ ᱚᱱᱚᱞᱤᱭᱟᱹ ᱜᱟᱶᱛᱟ ᱟᱨᱦᱚᱸ ᱛᱟᱭᱚᱢ ᱫᱟᱨᱟᱢ ᱟᱨᱦᱚᱸ ᱱᱮᱦᱚᱨ ᱠᱮᱫ ᱞᱤᱧᱟᱹ ᱟᱠᱷᱲᱟ ᱨᱮ ᱨᱚᱲ ᱫᱟᱣ ᱟᱨᱦᱚᱸ ᱮᱢᱟᱜ ᱞᱤᱧᱟᱹ᱾ ᱟᱫᱚ ᱡᱟᱠ ᱜᱮ ᱢᱤᱫ ᱵᱟᱨ ᱠᱟᱛᱷᱟ ᱨᱚᱲ ᱜᱮᱭᱟᱵᱚᱱ, ᱟᱨ ᱵᱟᱝᱢᱟ ᱦᱳᱭᱛᱳ ᱱᱚᱣᱟ ᱡᱤᱭᱚᱱ ᱰᱟᱦᱟᱨ ᱨᱮ ᱟᱱᱟᱴ ᱡᱷᱟᱱᱟᱴ ᱛᱟᱦᱮᱱ ᱜᱮᱭᱟ, ᱮᱴᱠᱮᱴᱚᱬᱮ ᱦᱤᱡᱩᱜ ᱜᱮᱭᱟ ᱟᱨ ᱵᱩᱡᱷᱟᱹᱜ ᱜᱮᱭᱟ, ᱧᱟᱢᱚᱜ ᱜᱮᱭᱟ᱾ ᱟᱹᱞᱤᱧ ᱡᱚᱠᱷᱚᱱ ᱚᱲᱟᱜ ᱫᱩᱣᱟᱹᱨ ᱨᱮ ᱮᱸᱜᱟᱛ ᱟᱯᱟᱛ ᱛᱮ ᱴᱩᱣᱟᱹᱨ ᱦᱩᱭᱱᱟᱞᱤᱧ ᱟᱨ ᱵᱚᱭᱦᱟ ᱠᱚ ᱦᱚᱸᱠᱚ ᱛᱟᱦᱮᱸ ᱠᱟᱱ ᱜᱮᱭᱟ᱾ ᱟᱹᱰᱤ ᱛᱮᱫ ᱜᱮ, ᱢᱟᱱᱮ, ᱦᱟᱺᱰᱤ ᱯᱟᱹᱨᱣᱟᱹ ᱱᱤᱥᱟᱹ ᱨᱮ ᱡᱚᱵᱮ ᱠᱟᱛᱮ ᱩᱱᱠᱩ ᱫᱤᱥᱟᱹ ᱠᱚ ᱟᱫᱟ᱾ ᱢᱟᱱᱟ ᱞᱮᱠᱚ ᱠᱷᱟᱱ ᱟᱯᱱᱟᱨᱟᱜ ᱜᱮ ᱫᱚᱥ ᱧᱟᱢᱚᱜᱼᱟ᱾ ᱪᱤᱠᱟᱹᱛᱮ ᱟᱯᱱᱟᱨ ᱢᱟ ᱵᱟᱝ ᱧᱮᱧᱮᱞ ᱦᱚᱲ, ᱟᱯᱱᱟᱨ ᱠᱚ ᱨᱚᱦᱮᱫ ᱮᱜᱮᱨ ᱢᱮᱭᱟ, ᱛᱚᱦᱚᱸ ᱜᱮ ᱫᱟᱞ ᱛᱚᱞ ᱢᱮᱭᱟ ᱠᱚ᱾ ᱱᱚᱝᱠᱟ ᱦᱚᱸ ᱟᱹᱞᱤᱧ ᱪᱮᱛᱟᱱ ᱨᱮ ᱵᱚᱭᱦᱟ ᱠᱚ ᱥᱟᱞᱟᱜ ᱦᱩᱭ ᱟᱠᱟᱱ ᱜᱮᱭᱟ᱾ ᱟᱨ ᱪᱮᱫ ᱞᱤᱧ ᱢᱮᱱᱟ, ᱵᱟᱝ ᱫᱟᱲᱮ ᱦᱚᱲ, ᱦᱚᱲᱢᱚ ᱫᱟᱲᱮ ᱛᱟᱦᱮᱱ ᱨᱮᱦᱚᱸ ᱜᱮ ᱢᱤᱫᱴᱟᱝ ᱦᱚᱲᱢᱚ ᱨᱮᱱᱟᱜ ᱦᱟᱹᱴᱤᱧ ᱛᱮ ᱠᱷᱟᱴᱚ ᱞᱮᱱᱠᱷᱟᱱᱮᱢ ᱵᱟᱢ ᱫᱟᱲᱮᱭᱟᱜ ᱜᱮᱭᱟ᱾ ᱚᱲᱟᱜ ᱨᱮ ᱮᱱᱠᱷᱟᱱ ᱟᱢᱟᱜ ᱠᱟᱛᱷᱟ, ᱟᱢ ᱚᱠᱟ ᱞᱮᱠᱟᱢ ᱠᱩᱥᱤᱜᱼᱟ ᱚᱱᱠᱟᱢ ᱨᱚᱲᱟ, ᱪᱮ ᱚᱱᱠᱟᱢ ᱠᱟᱹᱢᱤ ᱦᱚᱪᱚᱭᱟ, ᱪᱮ ᱚᱱᱠᱟ ᱛᱟᱦᱮᱱ ᱥᱟᱱᱟᱢᱟ, ᱚᱲᱟᱜ ᱦᱚᱲ ᱠᱚ ᱥᱟᱞᱟᱜ ᱚᱱᱠᱟ ᱵᱟᱭ ᱜᱟᱱᱚᱜᱼᱟ᱾ ᱪᱮᱫᱟᱜ ᱥᱮ ᱟᱢᱟᱜ ᱢᱟ ᱠᱟᱢᱟᱣ ᱨᱮ ᱫᱟᱲᱮ ᱵᱟᱹᱱᱩᱜᱼᱟ, ᱟᱢᱟᱜ ᱠᱟᱛᱷᱟ ᱵᱟᱭ ᱪᱟᱹᱞᱩᱜᱼᱟ᱾ ᱟᱡ ᱡᱟᱦᱟᱸᱭ ᱩᱭᱦᱟᱹᱨᱟ ᱪᱮ ᱟᱠᱚ ᱡᱟᱦᱟᱸ ᱠᱚ ᱩᱭᱦᱟᱹᱨᱟ ᱚᱱᱟᱜᱮ ᱦᱩᱭᱩᱜᱼᱟ᱾ ᱚᱱᱠᱟᱜᱮ ᱟᱹᱞᱤᱧ ᱞᱤᱧ ᱢᱟᱱᱟ ᱛᱟᱦᱮᱸᱫ ᱦᱟᱺᱰᱤ ᱯᱟᱹᱣᱨᱟᱹ ᱱᱤᱥᱟᱹ ᱠᱷᱟᱱ, ᱵᱟᱝ ᱠᱚ ᱢᱟᱱᱟ ᱞᱮᱱᱠᱷᱟᱱ ᱟᱹᱞᱤᱧ ᱥᱟᱶ ᱱᱤᱭᱟᱹ ᱛᱟᱯᱟᱢ ᱟᱹᱰᱤ ᱫᱩᱨ ᱜᱮ ᱦᱩᱭ ᱟᱠᱟᱱᱟ᱾ ᱟᱹᱲᱤᱥ ᱠᱟᱹᱦᱤᱥ ᱛᱮ ᱟᱹᱞᱤᱧ ᱫᱚ ᱚᱲᱟᱜ ᱫᱩᱣᱟᱹᱨ ᱨᱮ ᱵᱟᱝᱞᱤᱧ ᱛᱟᱦᱮᱸ ᱠᱟᱱᱟ᱾ ᱟᱹᱞᱤᱧ ᱱᱚᱝᱠᱟ ᱜᱮ ᱫᱟᱬᱟ ᱞᱤᱧ ᱚᱰᱚᱠ ᱮᱱᱟ, ᱫᱟᱬᱟ ᱠᱮᱜᱼᱟ ᱞᱤᱧ ᱦᱟᱸᱰᱮ ᱱᱟᱰᱮ ᱛᱟᱦᱮᱱ ᱞᱮᱠᱟ, ᱢᱮᱱᱫᱚ ᱠᱚᱠᱚᱭ ᱞᱮᱠᱟ ᱦᱚᱸᱞᱤᱧ ᱫᱟᱬᱟ ᱞᱮᱫ ᱜᱮᱭᱟ, ᱢᱟᱱᱮ ᱠᱚᱭ ᱩᱛᱟᱹᱨ ᱫᱚ ᱵᱟᱝ ᱜᱮ, ᱡᱚᱴᱟᱣ ᱜᱟᱛᱮ ᱠᱚ ᱚᱠᱟ ᱠᱚᱨᱮ ᱢᱮᱱᱟᱜ ᱠᱚᱣᱟ ᱚᱱᱟ ᱠᱚᱨᱮ ᱞᱤᱧ ᱛᱟᱦᱮᱸ ᱟᱹᱪᱩᱨ ᱵᱟᱲᱟ ᱞᱮᱱᱟ᱾ ᱚᱱᱠᱟ ᱤᱫᱤ ᱠᱟᱛᱮ ᱫᱟᱬᱟ ᱧᱟᱢ ᱠᱮᱫ ᱞᱤᱧ ᱠᱚᱨᱚᱱᱰᱤ ᱠᱚᱞᱮᱡᱽ LBSM hostel. ᱟᱫᱚ ᱚᱸᱰᱮ ᱛᱟᱦᱮᱸ ᱠᱟᱛᱮ ᱠᱚᱲᱟ ᱠᱚ ᱚᱱᱠᱟ ᱜᱮ ᱛᱟᱦᱮᱸ ᱞᱮᱱᱟ ᱠᱚ ᱟᱹᱞᱤᱧ ᱨᱮᱱ ᱜᱟᱛᱮ ᱠᱚ, ᱩᱱᱠᱩ ᱥᱟᱶ ᱥᱟᱶᱛᱮ ᱟᱨᱦᱚᱸ ᱚᱱᱟ ᱦᱳᱥᱴᱮᱞ ᱨᱮᱱ ᱠᱚᱲᱟ ᱠᱚ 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 ᱜᱟᱛᱮ ᱤᱫᱤᱭᱮᱱᱟ᱾ ᱟᱨ ᱠᱚ ᱩᱱᱠᱩ ᱠᱚᱜᱮ ᱟᱹᱞᱤᱧ ᱫᱚ ᱵᱤᱨᱫᱟᱹᱜᱟᱲ, ᱡᱟᱦᱟᱸ ᱫᱚ ᱵᱟᱝ ᱧᱮᱞ ᱦᱚᱲᱟᱜ ᱵᱤᱨᱫᱟᱹᱜᱟᱲ ᱨᱮ ᱟᱹᱞᱤᱧ ᱠᱚ ᱦᱚᱦᱚ ᱠᱮᱫ ᱞᱤᱧᱟ᱾ ᱟᱨ ᱚᱸᱰᱮ ᱠᱷᱚᱱ ᱜᱮ ᱟᱹᱞᱤᱧ ᱞᱤᱧ ᱵᱤᱨᱫᱟᱹ ᱞᱤᱧ ᱦᱟᱛᱟᱣ ᱠᱮᱜᱼᱟ, ᱪᱮ ᱚᱞ ᱯᱟᱲᱦᱟᱣ ᱮᱱᱟᱞᱤᱧ᱾ ᱚᱱᱠᱟ ᱠᱟᱛᱮ ᱚᱲᱟᱜ ᱠᱷᱚᱱ ᱫᱚ ᱢᱤᱫ ᱠᱟᱹᱣᱰᱤ ᱦᱚᱸ ᱟᱹᱞᱤᱧ ᱫᱚ ᱜᱚᱲᱚ ᱵᱟᱝᱞᱤᱧ ᱧᱟᱢ ᱞᱮᱜᱼᱟ᱾ ᱩᱱᱠᱩ ᱠᱚᱲᱟ ᱠᱚᱣᱟᱜ ᱜᱚᱲᱚ ᱛᱮᱜᱮ ᱟᱹᱞᱤᱧ ᱞᱤᱧ ᱚᱞ ᱯᱟᱲᱦᱟᱣᱮᱱᱟ, ᱛᱟᱦᱮᱸ ᱞᱮᱱᱟ᱾ 1999 ᱠᱷᱚᱱ 22 ᱢᱟᱨᱪ ᱠᱷᱚᱱ ᱠᱚᱨᱚᱱᱰᱤ ᱠᱚᱞᱮᱡᱽ ᱦᱳᱥᱴᱮᱞ ᱨᱮ ᱛᱟᱦᱮᱸ ᱠᱟᱱᱟᱞᱤᱧ᱾ ᱚᱸᱰᱮ ᱠᱷᱚᱱ ᱥᱟᱠᱪᱤ ᱞᱤᱧ ᱦᱤᱡᱩᱜ ᱥᱮᱱᱚᱜ ᱛᱟᱦᱮᱸ ᱠᱟᱱᱟ ᱜᱟᱹᱰᱤ ᱛᱮ᱾ ᱚᱱᱟ ᱠᱚᱨᱮ ᱦᱚᱸ ᱟᱹᱰᱤᱜᱮ ᱫᱤᱠᱩ ᱠᱟᱛᱷᱟ ᱪᱮ ᱠᱚᱱᱰᱟᱠᱴᱚᱨ ᱠᱚ ᱫᱤᱱᱜᱮ ᱯᱩᱭᱥᱟᱹ ᱟᱹᱞᱤᱧ ᱪᱮᱛᱟᱱ ᱨᱮ ᱟᱹᱰᱤᱜᱟᱱ, ᱢᱟᱱᱮ ᱨᱚᱦᱮᱫ ᱮᱜᱮᱨ ᱦᱚᱸ ᱟᱹᱞᱤᱧ ᱥᱟᱶ ᱦᱩᱭ ᱟᱠᱟᱱᱟ᱾ ᱩᱱᱠᱩ ᱠᱚᱣᱟᱜ ᱢᱚᱪᱟ ᱠᱷᱚᱱ ᱟᱹᱞᱤᱧ ᱨᱚᱦᱮᱫ ᱮᱜᱮᱨ ᱞᱤᱧ ᱟᱸᱡᱚᱢ ᱟᱠᱟᱫᱼᱟ ᱪᱮ ᱧᱟᱢ ᱟᱠᱟᱫᱼᱟ᱾ ᱟᱫᱚ ᱩᱱᱠᱩ ᱦᱳᱥᱴᱮᱞ ᱠᱚᱲᱟ ᱠᱚ ᱜᱚᱲᱚ ᱟᱠᱟᱫ ᱞᱤᱧᱟ, ᱩᱱᱠᱩ ᱦᱚᱸ ᱥᱮᱱ ᱠᱟᱛᱮ ᱠᱚ ᱵᱩᱡᱷᱟᱹᱣ ᱟᱠᱚᱣᱟ ᱡᱮ ᱱᱩᱭᱟᱜ ᱵᱷᱟᱲᱟ ᱫᱚ ᱟᱞᱚᱯᱮ ᱦᱟᱛᱟᱣᱟ᱾ ᱥᱮᱛᱟᱜ ᱵᱮᱲᱟ ᱟᱹᱞᱤᱧ ᱠᱚᱞᱮᱡᱽ ᱥᱠᱩᱞ ᱞᱤᱧ ᱪᱟᱞᱟᱜᱼᱟ, ᱟᱹᱭᱩᱵ ᱵᱮᱲᱟ ᱞᱤᱧ ᱦᱤᱡᱩᱜᱼᱟ᱾ ᱟᱹᱭᱩᱵ ᱵᱮᱲᱟ ᱦᱮᱡ ᱠᱟᱛᱮ ᱩᱛᱟᱹᱨ ᱫᱟᱠᱟ ᱞᱤᱧ ᱡᱚᱢᱟ, ᱦᱳᱥᱴᱮᱞ ᱨᱮ ᱡᱟᱦᱟᱸ ᱦᱟᱹᱴᱤᱧ ᱫᱟᱠᱟ, ᱤᱱᱟᱹ ᱜᱮᱞᱤᱧ ᱡᱚᱢ ᱧᱟᱢᱟ ᱟᱹᱭᱩᱵ 9 ᱵᱟᱡᱮ᱾ ᱟᱨᱦᱚᱸ ᱥᱮᱛᱟᱜ ᱟᱸᱜᱟᱜᱼᱟ, ᱫᱟᱹᱛᱟᱹᱱᱤ ᱵᱟᱲᱟ ᱠᱟᱛᱮ, ᱫᱟᱜ ᱠᱚ ᱧᱩ ᱵᱟᱲᱟ ᱠᱟᱛᱮ ᱟᱹᱞᱤᱧ ᱥᱠᱩᱞ ᱞᱤᱧ ᱪᱟᱞᱟᱜᱼᱟ᱾ ᱡᱚᱢ ᱫᱚ ᱵᱟᱹᱞᱤᱧ ᱡᱚᱢ ᱛᱟᱦᱮᱸ ᱠᱟᱱᱟ᱾ ᱚᱱᱠᱟ ᱜᱮ ᱵᱟᱨ ᱪᱟᱸᱫᱚ ᱚᱱᱠᱟ ᱞᱤᱧ ᱠᱞᱟᱥ ᱠᱮᱜᱼᱟ᱾ ᱟᱫᱚ ᱚᱱᱟ ᱛᱟᱭᱚᱢ ᱥᱠᱩᱞ ᱨᱮᱞᱤᱧ ᱞᱟᱹᱭ ᱟᱠᱚ ᱠᱟᱱᱟ, ᱤᱧ ᱫᱚ ᱥᱮᱛᱟᱜ ᱵᱮᱲᱟ ᱥᱩᱢᱩᱝ ᱤᱧ ᱠᱞᱟᱥᱟ ᱟᱨ ᱨᱤᱥᱮᱥ ᱯᱚᱨᱮ ᱫᱚ ᱱᱟᱛᱮ ᱵᱟᱹᱧ ᱠᱞᱟᱥᱟ, ᱚᱲᱟᱜ ᱤᱧ ᱪᱟᱞᱟᱜᱼᱟ᱾ ᱟᱫᱚ ᱠᱚ ᱞᱟᱹᱭᱟ, "ᱪᱮᱫᱟᱜ ᱮᱢ ᱪᱟᱞᱟᱜᱼᱟ?" "ᱵᱟᱝᱟ, ᱤᱧ ᱫᱚ ᱨᱮᱸᱜᱮᱡ ᱛᱮᱜᱮᱧ ᱛᱟᱦᱮᱱ ᱠᱟᱱᱟ, ᱥᱮᱛᱟᱜ ᱠᱷᱚᱱ ᱟᱹᱭᱩᱵ ᱫᱷᱟᱹᱨᱤᱡ ᱦᱟᱸᱰᱮ ᱥᱮᱱ ᱠᱟᱛᱮ, ᱦᱳᱥᱴᱮᱞ ᱨᱮ ᱥᱮᱱ ᱠᱟᱛᱮ ᱫᱟᱠᱟᱧ ᱡᱚᱢᱮᱜᱼᱟ ᱟᱨ ᱵᱟᱹᱧ ᱡᱚᱢᱮᱜᱼᱟ᱾ ᱚᱱᱟ ᱢᱟᱲᱟᱝ ᱫᱚ ᱱᱟᱥᱛᱟ ᱦᱚᱸ ᱵᱟᱝ ᱟᱨ ᱡᱚᱢ ᱦᱚᱸ ᱵᱟᱝ᱾" "ᱵᱟᱝᱟ, ᱟᱫᱚ ᱟᱞᱚᱢ ᱪᱟᱞᱟᱜᱼᱟ ᱛᱚᱵᱮ ᱦᱳᱥᱴᱮᱞ ᱫᱚ, ᱜᱚᱴᱟ ᱫᱤᱱ ᱜᱮ ᱠᱞᱟᱥ ᱢᱮ ᱟᱨ ᱛᱤᱠᱤᱱ ᱵᱮᱲᱟ ᱫᱚ ᱱᱚᱰᱮ ᱟᱞᱮ ᱡᱟᱦᱟᱸ ᱣᱟᱪᱢᱮᱱ ᱢᱮᱱᱟᱜ ᱠᱚᱣᱟ, ᱱᱩᱠᱩ ᱠᱚᱣᱟᱜ ᱡᱚᱢ ᱵᱮᱱᱟᱜ ᱠᱟᱱ ᱥᱟᱶᱛᱮ ᱟᱢᱟᱜ ᱦᱚᱸ ᱵᱮᱱᱟᱣ ᱛᱚᱨᱟᱜᱼᱟ᱾" ᱚᱱᱠᱟᱨᱮ ᱵᱟᱨ ᱪᱟᱸᱫᱚ ᱛᱟᱭᱚᱢ ᱫᱚ ᱟᱨᱦᱚᱸ ᱵᱟᱨ ᱵᱮᱲᱟ ᱫᱟᱠᱟ ᱞᱤᱧ ᱡᱚᱢ ᱛᱟᱦᱮᱸ ᱠᱟᱱᱟ᱾ ᱟᱨ ᱥᱮᱛᱟᱜ ᱫᱚ ᱚᱱᱠᱟ ᱞᱤᱧ ᱛᱟᱦᱮᱸ ᱠᱚᱜ ᱛᱟᱦᱮᱸ ᱠᱟᱱᱟ᱾ ᱚᱠᱚᱭ ᱟᱨ ᱴᱟᱠᱟ ᱯᱩᱭᱥᱟᱹ ᱚᱠᱚᱭ ᱢᱮᱛᱟᱭ? ᱠᱚᱲᱟ ᱠᱚᱣᱟᱜ ᱡᱟᱦᱟᱸ ᱟᱠᱚᱣᱟᱜ ᱢᱤᱫ ᱪᱩᱯᱩᱫ ᱪᱟᱣᱞᱮ ᱠᱷᱚᱱ ᱟᱹᱞᱤᱧ ᱢᱤᱫ ᱛᱷᱟᱹᱨᱤ ᱫᱟᱠᱟ ᱠᱚ ᱮᱢᱟᱞᱤᱧ ᱠᱟᱱᱟ, ᱤᱱᱟᱹᱜᱮ ᱡᱚᱢ ᱠᱟᱛᱮ ᱞᱤᱧ ᱠᱞᱟᱥ ᱛᱟᱦᱮᱸ ᱠᱟᱱᱟ᱾ ᱟᱨ ᱵᱤᱥᱛᱤ ᱢᱟ ᱵᱟᱠᱚ ᱮᱢ ᱫᱟᱲᱮᱭᱟᱞᱤᱧᱟ᱾ ᱩᱱᱠᱩ ᱦᱚᱸ ᱟᱠᱚ ᱦᱚᱸ ᱟᱭᱳ ᱵᱟᱵᱟ ᱴᱷᱮᱱ ᱠᱷᱚᱱ ᱠᱚ ᱟᱹᱜᱩᱭᱮᱫᱼᱟ, ᱚᱸᱰᱮ ᱠᱷᱚᱱ ᱜᱮ ᱟᱠᱚ ᱢᱤᱫ ᱪᱩᱯᱩᱫ ᱠᱚ ᱦᱟᱹᱴᱤᱧ ᱟᱹᱞᱤᱧᱟ ᱫᱟᱠᱟ, ᱟᱨ ᱤᱱᱟᱹ ᱛᱮᱜᱮᱞᱤᱧ ᱛᱟᱦᱮᱱ ᱛᱟᱦᱮᱸ ᱠᱟᱱᱟ᱾ ᱟᱠᱚᱣᱟᱜ ᱡᱟᱦᱟᱸ 20 ᱫᱚᱛᱚ ᱯᱮᱱᱴ, ᱤᱱᱟᱹ ᱠᱚ ᱦᱚᱨᱚᱜ ᱵᱟᱲᱟ ᱠᱟᱛᱮ ᱞᱤᱧ ᱛᱟᱦᱮᱸ ᱞᱮᱱ ᱛᱟᱦᱮᱸ ᱠᱟᱱᱟ᱾ ᱚᱠᱚᱭᱟᱜ ᱥᱩᱱᱩᱢ, ᱚᱠᱚᱭᱟᱜ ᱥᱟᱵᱚᱱ, ᱚᱱᱠᱟ ᱠᱚ ᱮᱢ ᱵᱟᱲᱟ ᱞᱤᱧ ᱛᱟᱦᱮᱸ ᱠᱟᱱᱟ, ᱱᱤᱝᱠᱟᱹ ᱯᱟᱲᱦᱟᱣ ᱞᱤᱧ ᱛᱟᱦᱮᱸ ᱠᱟᱱᱟ᱾ ᱚᱱᱠᱟ ᱠᱟᱛᱮ ᱞᱤᱧ ᱛᱟᱦᱮᱸ ᱟᱹᱜᱩᱭᱮᱱᱟ᱾ ᱟᱨᱦᱚᱸ ᱤᱱᱠᱟᱹ ᱤᱱᱠᱟᱹ ᱛᱮᱜᱮ ᱠᱚᱨᱚᱱᱰᱤ ᱦᱚᱲ ᱠᱚ ᱥᱟᱶ ᱪᱮ ᱡᱟᱢᱥᱮᱫᱽᱯᱩᱨ ᱦᱚᱲ ᱠᱚ ᱥᱟᱶ ᱢᱟᱱᱮ ᱪᱤᱱᱦᱟᱹᱯ ᱯᱚᱨᱤᱪᱚᱭ ᱦᱩᱭᱱᱟ ᱫᱤᱥᱚᱢ ᱫᱩᱱᱤᱭᱟᱹ ᱦᱚᱲ ᱥᱟᱶ ᱵᱟᱹᱭ ᱵᱟᱹᱭ ᱛᱮ᱾ ᱚᱱᱠᱟ ᱠᱟᱛᱮ ᱦᱟᱹᱱᱤ ᱱᱟᱹᱭ ᱴᱷᱮᱱ ᱠᱷᱚᱱ ᱢᱤᱫ ᱵᱟᱨ ᱯᱩᱭᱥᱟᱹ ᱞᱤᱧ ᱠᱚᱭ ᱵᱟᱲᱟ ᱠᱮᱜᱼᱟ᱾ ᱥᱮᱱ ᱠᱟᱛᱮ ᱞᱤᱧ ᱢᱮᱛᱟ ᱠᱚ ᱛᱟᱦᱮᱸ ᱠᱟᱱᱟ, "ᱱᱤᱱᱟᱹᱜ ᱯᱩᱭᱥᱟᱹ ᱫᱚᱨᱠᱟᱨᱚᱜ ᱠᱟᱱᱟ᱾" ᱠᱮᱥᱮᱴ ᱡᱟᱦᱟᱸ ᱛᱟᱦᱮᱸ ᱠᱟᱱᱟ ᱥᱮᱫᱟᱭ ᱫᱚ ᱴᱮᱯ ᱨᱮᱠᱚᱨᱰ, ᱚᱱᱟ ᱨᱮ ᱨᱮᱠᱚᱨᱰ ᱠᱟᱛᱮ ᱟᱹᱞᱤᱧ ᱞᱤᱧ ᱯᱟᱲᱦᱟᱜ ᱛᱟᱦᱮᱸ ᱠᱟᱱᱟ᱾ ᱨᱮᱠᱚᱨᱰ ᱦᱚᱪᱚ ᱠᱚᱣᱟ ᱞᱤᱧ ᱠᱚᱲᱟ ᱠᱚ, ᱟᱹᱞᱤᱧ ᱛᱤᱱ ᱡᱳᱨ ᱯᱟᱲᱦᱟᱣ ᱥᱟᱱᱟ ᱞᱤᱧᱟ ᱩᱱ ᱡᱚᱦᱚᱜ ᱞᱤᱧ ᱪᱟᱹᱞᱩᱭ ᱛᱟᱦᱮᱸ ᱠᱟᱱᱟ, ᱚᱱᱠᱟ ᱞᱤᱧ ᱟᱸᱡᱚᱢ ᱛᱟᱦᱮᱸ ᱠᱟᱱᱟ, ᱚᱱᱠᱟ ᱠᱟᱛᱮ ᱞᱤᱧ ᱯᱟᱲᱦᱟᱣ ᱞᱮᱱ ᱛᱟᱦᱮᱸ ᱠᱟᱱᱟ᱾ ᱚᱱᱠᱟ ᱠᱟᱛᱮ 30 ᱡᱩᱱ 2010 ᱨᱮ ᱡᱚᱛᱚᱣᱟᱜ ᱞᱤᱧ ᱥᱟᱹᱛ ᱪᱟᱵᱟ ᱠᱮᱜᱼᱟ᱾ ᱤᱱᱟᱹ ᱵᱮᱲᱟ ᱨᱮ ᱟᱨᱦᱚᱸ ᱟᱱᱟᱴ ᱦᱮᱡ ᱮᱱᱟ ᱤᱧ ᱪᱮᱛᱟᱱ ᱨᱮ᱾ ᱠᱚᱞᱮᱡᱽ ᱦᱳᱥᱴᱮᱞ ᱠᱚᱲᱟ ᱠᱚ ᱢᱟᱨᱮᱱ ᱠᱚᱢᱟ ᱠᱚ ᱚᱰᱚᱠ ᱪᱟᱵᱟᱭᱮᱱᱟ, ᱚᱠᱚᱭ ᱠᱚᱫᱚ ᱪᱟᱹᱠᱨᱤ ᱠᱚ ᱧᱟᱢ ᱵᱟᱲᱟ ᱠᱟᱛᱮ ᱠᱚ ᱥᱮᱱ ᱮᱱᱟ ᱪᱟᱹᱠᱨᱤ ᱫᱤᱥᱚᱢ ᱛᱮ, ᱟᱨ ᱢᱤᱫ ᱵᱟᱨ ᱫᱚ ᱚᱲᱟᱜ ᱠᱚ ᱥᱮᱫ ᱠᱚ ᱨᱩᱣᱟᱹᱲ ᱪᱟᱵᱟᱭᱮᱱᱟ᱾ ᱚᱱᱠᱟ ᱠᱟᱛᱮ ᱜᱮ ᱟᱨᱦᱚᱸ ᱱᱟᱣᱟᱱ ᱠᱚᱲᱟ ᱠᱚ ᱦᱮᱡ ᱵᱟᱲᱟᱭᱮᱱ ᱛᱮ 30 ᱡᱩᱱ 2010 ᱠᱷᱚᱱ ᱫᱚ ᱟᱹᱞᱤᱧᱟᱜ ᱢᱮᱥ ᱵᱚᱱᱫ ᱮᱱᱟ᱾ ᱟᱹᱰᱤ ᱛᱮᱫ ᱜᱮ ᱟᱱᱟᱴ ᱞᱤᱧ ᱛᱟᱦᱮᱸᱭᱮᱱᱟ, ᱟᱨᱦᱚᱸ ᱟᱹᱰᱤ ᱛᱮᱫ ᱜᱮ ᱦᱟᱹᱵᱩᱰᱟᱹᱵᱩ ᱦᱩᱭᱮᱱᱟ᱾ ᱚᱠᱟ ᱥᱮᱫ ᱤᱧ ᱪᱟᱞᱟᱜᱼᱟ, ᱚᱠᱟ ᱥᱮᱫ ᱵᱟᱝᱟ, ᱪᱮᱫ ᱤᱧ ᱪᱤᱠᱟᱹᱭᱟ, ᱪᱮᱫ ᱵᱟᱝᱟ᱾ ᱟᱨ ᱱᱚᱛᱮ ᱱᱟᱞᱦᱟ ᱛᱩᱢᱟᱹᱞ ᱢᱟ ᱵᱟᱹᱧ ᱧᱟᱢ ᱟᱠᱟᱫ ᱛᱟᱦᱮᱸ ᱠᱟᱱᱟ᱾ ᱤᱱᱟᱹ ᱵᱮᱲᱟ ᱨᱮ ᱦᱟᱸᱰᱮ ᱱᱟᱰᱮᱧ ᱱᱟᱞᱦᱟ ᱵᱟᱲᱟᱭᱮᱫ ᱛᱟᱦᱮᱸ ᱠᱟᱱᱟ᱾ ᱟᱫᱚ ᱚᱱᱠᱟᱜᱮ ᱟᱨᱦᱚᱸ ᱪᱟᱸᱫᱚ ᱵᱚᱸᱜᱟ ᱞᱮᱠᱟᱱ ᱦᱚᱲ, ᱡᱟᱦᱟᱸ ᱫᱚ ᱩᱭᱦᱟᱹᱨ ᱞᱮᱠᱷᱟᱱ ᱞᱟᱭᱤᱯᱷ ᱠᱟᱛᱷᱟ ᱪᱮ ᱡᱤᱭᱚᱱ ᱪᱩᱨᱤᱛ ᱠᱟᱛᱷᱟ ᱢᱮᱫ ᱫᱟᱜ ᱦᱚᱸ ᱡᱚᱨᱚᱜ ᱜᱮᱭᱟ᱾ ᱟᱫᱚ ᱚᱱᱠᱟᱜᱮ ᱜᱚᱢᱠᱮ ᱥᱟᱢᱥᱤ ᱴᱩᱰᱩ ᱞᱟᱹᱭ ᱠᱮᱜᱼᱟ, "ᱚᱲᱟᱜ ᱫᱚ ᱟᱞᱚᱢ ᱪᱟᱞᱟᱜᱼᱟ, ᱟᱢ ᱴᱷᱮᱱ ᱟᱹᱰᱤ ᱢᱟᱨᱟᱝ ᱦᱩᱱᱟᱹᱨ ᱢᱮᱱᱟᱜᱼᱟ ᱪᱮ ᱟᱹᱰᱤ ᱢᱟᱨᱟᱝ ᱫᱟᱲᱮ ᱢᱮᱱᱟᱜᱼᱟ, ᱚᱲᱟᱜ ᱮᱢ ᱪᱟᱞᱟᱜ ᱠᱷᱟᱱ ᱵᱮᱠᱟᱨᱚᱜ ᱟᱢ, ᱟᱨ ᱱᱤᱭᱟᱹ ᱡᱟᱦᱟᱸ ᱛᱤᱱ ᱩᱰᱤᱡ ᱡᱟᱦᱟᱸ ᱟᱹᱠᱤᱞᱮᱢ ᱟᱨᱡᱟᱣ ᱠᱟᱣᱱᱟ, ᱱᱤᱭᱟᱹ ᱛᱮᱜᱮ ᱱᱟᱦᱟᱜ ᱟᱢ ᱫᱚᱢ ᱢᱤᱫ ᱫᱤᱱ ᱦᱤᱞᱳᱜ ᱟᱹᱯᱟᱹᱥᱩᱞᱚᱜ ᱴᱷᱟᱶ ᱮᱢ ᱧᱟᱢᱟ, ᱟᱨ ᱱᱤᱛᱚᱜ ᱦᱚᱸᱢ ᱟᱹᱥᱩᱞᱚᱜ ᱜᱮᱭᱟ, ᱟᱢ ᱴᱷᱮᱱ ᱩᱱᱟᱹᱜ ᱜᱮ ᱫᱟᱲᱮ ᱢᱮᱱᱟᱜᱼᱟ, ᱟᱢ ᱢᱤᱫ ᱵᱟᱨ ᱴᱟᱠᱟᱢ ᱧᱟᱢ ᱜᱮᱭᱟ ᱪᱮ ᱢᱤᱫ ᱵᱟᱨ ᱯᱩᱭᱥᱟᱹᱢ ᱟᱨᱡᱟᱣ ᱜᱮᱭᱟ, ᱚᱲᱟᱜ ᱫᱚ ᱟᱞᱚᱢ ᱪᱟᱞᱟᱜᱼᱟ, ᱵᱟᱠᱷᱟᱱᱮᱢ ᱵᱮᱠᱟᱨ ᱜᱤᱰᱤᱭᱟ ᱱᱟᱦᱟᱜ ᱟᱹᱛᱩ ᱫᱤᱥᱚᱢ ᱨᱮ ᱛᱟᱦᱮᱸ ᱠᱟᱛᱮ ᱫᱚ᱾" ᱚᱱᱠᱟ ᱠᱟᱛᱮ ᱤᱧ ᱢᱮᱱᱟ, ᱤᱧ ᱢᱟ ᱛᱚ ᱪᱮᱫ ᱦᱚᱸ ᱵᱟᱹᱧ ᱫᱟᱲᱮ ᱠᱟᱱᱟ, ᱟᱨ ᱪᱮᱫ ᱞᱮᱠᱟᱨᱮ ᱢᱤᱫ ᱵᱟᱨ ᱯᱚᱭᱥᱟᱧ ᱧᱟᱢᱟ? ᱵᱟᱝᱟ, ᱟᱢᱮᱢ ᱧᱟᱢ ᱜᱮᱭᱟ ᱱᱟᱦᱟᱜ, ᱟᱨ ᱛᱟᱞᱟ ᱛᱟᱞᱟᱨᱮ ᱤᱧ ᱴᱷᱮᱱ ᱦᱚᱸ ᱞᱟᱹᱭ ᱵᱟᱲᱟᱭ ᱢᱮ, ᱚᱱᱠᱟᱛᱮ ᱤᱧ ᱱᱟᱦᱟᱜ ᱜᱚᱲᱚ ᱠᱚᱧ ᱮᱢ ᱵᱟᱲᱟ ᱟᱢᱟ᱾ ᱚᱱᱠᱟ ᱠᱟᱛᱮ ᱛᱟᱦᱮᱱ ᱜᱮ ᱱᱩᱭ ᱦᱚᱲ ᱪᱮᱫ ᱮ ᱧᱮᱞ ᱧᱟᱢ ᱟᱠᱟᱫ ᱴᱷᱮᱱ ᱢᱮᱱᱮᱜᱼᱟ, ᱤᱧᱟᱹᱜ ᱫᱟᱲᱮ ᱢᱮᱱᱟᱜᱼᱟ ᱢᱮᱱᱮᱜᱼᱟ᱾ ᱟᱫᱚ ᱩᱱ ᱠᱷᱚᱱ ᱜᱮ ᱛᱟᱭᱚᱢ ᱤᱧ ᱦᱚᱸ ᱵᱟᱹᱧ ᱛᱷᱤᱨ ᱞᱮᱱᱟ, ᱛᱟᱦᱮᱸᱭᱮᱱ ᱜᱤᱭᱟᱹᱧ᱾ ᱟᱫᱚ ᱦᱟᱸᱰᱮ ᱱᱟᱰᱮ ᱚᱱᱠᱟᱜᱮ ᱡᱟᱦᱟᱸ ᱪᱮ ᱚᱞᱪᱤᱠᱤ ᱠᱚ ᱯᱟᱲᱦᱟᱣ ᱵᱟᱲᱟᱜᱼᱟ, ᱚᱱᱟ ᱠᱚᱨᱮ ᱠᱚ ᱦᱚᱦᱚ ᱵᱟᱲᱟᱧ ᱜᱮᱭᱟ, ᱞᱟᱠᱪᱟᱨ ᱠᱟᱞᱪᱟᱨ ᱥᱮᱨᱮᱧ ᱠᱚ ᱪᱮ ᱨᱩ ᱚᱨᱚᱝ ᱥᱮᱬᱟ ᱞᱟᱹᱜᱤᱫ ᱛᱮ ᱚᱱᱟ ᱠᱚᱨᱮᱧ ᱪᱟᱞᱟᱣ ᱵᱟᱲᱟᱜᱼᱟ᱾ ᱩᱱᱠᱩ ᱢᱤᱫ ᱵᱟᱨ ᱯᱚᱭᱥᱟ ᱠᱚ ᱮᱢ ᱵᱟᱲᱟᱭᱤᱧ ᱜᱮᱭᱟ᱾ ᱡᱷᱟᱲᱜᱨᱟᱢ ᱠᱚᱨᱮᱧ ᱪᱟᱞᱟᱣ ᱵᱟᱲᱟᱭᱮᱱᱟ, ᱚᱱᱟ ᱠᱚᱨᱮ ᱦᱚᱸ ᱥᱮᱬᱟ ᱵᱟᱲᱟ ᱠᱚᱜᱮᱭᱟ, ᱪᱮᱫ ᱵᱟᱲᱟ ᱠᱚᱜᱮᱭᱟ ᱥᱮᱨᱮᱧ ᱨᱟᱦᱟ ᱠᱚ᱾ ᱟᱨ ᱱᱚᱜᱼᱚᱭ ᱟᱠᱟᱥᱵᱟᱱᱤ ᱵᱟᱹᱨᱤᱯᱟᱫᱟ ᱟᱨ ᱡᱟᱢᱥᱮᱫᱽᱯᱩᱨ ᱠᱚᱨᱮ ᱦᱚᱸ ᱚᱱᱠᱟ ᱠᱟᱛᱮ ᱫᱟᱣ ᱤᱧ ᱧᱟᱢ ᱠᱮᱜᱼᱟ᱾ ᱮᱞᱵᱟᱢ ᱠᱚᱨᱮ ᱡᱟᱦᱟᱸᱭ ᱥᱮᱨᱮᱧ ᱠᱚᱠᱚ ᱠᱷᱚᱡᱚᱜᱼᱟ, ᱩᱱᱠᱩ ᱠᱚᱧ ᱚᱞ ᱵᱟᱲᱟ ᱠᱚᱣᱟ, ᱤᱱᱟᱹ ᱠᱚᱛᱮ ᱦᱚᱸ ᱢᱤᱫ ᱵᱟᱨ ᱯᱚᱭᱥᱟᱧ ᱧᱟᱢ ᱵᱟᱲᱟ ᱠᱮᱫ ᱜᱮᱭᱟ᱾ ᱟᱨᱚ ᱱᱚᱝᱠᱟ ᱜᱟᱛᱮ ᱡᱚᱴᱟᱣ ᱠᱚ ᱠᱚ ᱜᱚᱲᱚ ᱵᱟᱲᱟ ᱟᱹᱫᱤᱧ ᱜᱮᱭᱟ, ᱩᱱᱠᱩ ᱠᱚᱣᱟᱜ ᱜᱚᱲᱚ ᱠᱚᱛᱮ ᱦᱚᱸᱧ ᱛᱟᱦᱮᱸᱭᱮᱱ ᱜᱮᱭᱟ᱾ ᱱᱚᱜᱼᱚᱭ ᱱᱚᱝᱠᱟ ᱤᱧᱟᱹᱜ ᱡᱤᱭᱚᱱ ᱰᱟᱦᱟᱨ ᱨᱮ ᱟᱱᱟᱴ ᱢᱮᱱᱟᱜ ᱟᱹᱜᱩ ᱜᱮᱭᱟ, ᱛᱟᱦᱮᱸ ᱟᱹᱜᱩ ᱞᱮᱱ ᱜᱮᱭᱟ᱾ ᱡᱟᱢᱥᱮᱫᱽᱯᱩᱨ ᱨᱮᱦᱚᱸ ᱟᱹᱰᱤ ᱟᱹᱰᱤ ᱜᱟᱛᱮ ᱡᱚᱴᱟᱣ ᱠᱚ ᱛᱟᱦᱮᱸᱭᱮᱱᱟ, ᱩᱱᱠᱩ ᱴᱷᱮᱱ ᱠᱷᱚᱱ ᱦᱚᱸ ᱜᱚᱲᱚᱧ ᱧᱟᱢ ᱠᱮᱜᱼᱟ᱾ ᱡᱟᱦᱟᱸᱭ ᱫᱚ ᱚᱞᱪᱤᱠᱤ ᱫᱩᱞᱟᱹᱲᱤᱭᱟᱹ, ᱚᱞᱪᱤᱠᱤ ᱯᱟᱹᱨᱩᱠᱷᱤᱭᱟᱹ ᱠᱚ ᱛᱟᱦᱮᱸ ᱠᱟᱱᱟ ᱠᱚ, ᱩᱱᱠᱩ ᱠᱚᱠᱚ ᱚᱞᱚᱜ ᱟᱠᱚ, ᱟᱠᱚ ᱨᱮᱱ ᱜᱤᱫᱽᱨᱟᱹ ᱠᱚ ᱪᱮ ᱟᱠᱚ ᱦᱚᱸ ᱩᱱᱠᱩ ᱠᱚ ᱥᱮᱨᱮᱧ ᱠᱚᱠᱚ ᱞᱟᱹᱭ ᱦᱚᱪᱚ ᱞᱤᱧᱟ᱾ ᱚᱱᱟ ᱠᱚᱨᱮ ᱞᱟᱹᱭ ᱟᱠᱚ ᱛᱟᱦᱮᱸ ᱠᱟᱱᱟ᱾ ᱩᱱᱠᱩᱣᱟᱜ ᱚᱲᱟᱜ ᱫᱩᱣᱟᱹᱨ ᱠᱚᱨᱮ ᱛᱟᱭᱚᱢ ᱛᱟᱦᱮᱸ ᱤᱫᱤᱭᱮᱱᱟ᱾ ᱚᱱᱟ ᱯᱚᱨᱮ ᱛᱟᱦᱮᱸ ᱵᱟᱲᱟ ᱠᱟᱛᱮ ᱩᱱᱠᱩ ᱦᱚᱸ ᱡᱚᱢ ᱧᱩ ᱠᱚ ᱮᱢ ᱵᱟᱲᱟ ᱞᱤᱧ ᱛᱮ ᱛᱟᱦᱮᱸᱭᱮᱱ ᱜᱮᱭᱟᱞᱤᱧ᱾ ᱟᱫᱚ ᱢᱚᱱᱮ ᱢᱚᱱᱮᱧ ᱩᱭᱦᱟᱹᱨᱟ, ᱱᱚᱣᱟ ᱞᱟᱠᱪᱟᱨ ᱠᱟᱞᱪᱟᱨ ᱡᱩᱫᱤᱢ ᱵᱟᱲᱟᱭ ᱠᱷᱟᱱ ᱜᱚᱲᱚ ᱧᱟᱢᱚᱜ ᱜᱮᱭᱟ᱾ ᱟᱨ ᱚᱱᱟ ᱠᱚᱛᱮ ᱞᱮ ᱛᱟᱦᱮᱸ ᱟᱹᱜᱩᱭᱮᱱᱟ 2010 ᱠᱷᱚᱱ 2014 ᱦᱟᱹᱨᱤᱡ᱾ ᱟᱨᱦᱚᱸ ᱚᱱᱟ ᱛᱟᱞᱟᱨᱮ ᱤᱥᱚᱨ ᱱᱟᱭᱤᱴ, ᱡᱟᱦᱟᱸ ᱫᱚ ᱵᱟᱝᱜᱤ ᱟᱥᱲᱟ, ᱚᱱᱟ ᱠᱚᱨᱮ ᱞᱤᱧ ᱥᱮᱞᱮᱫ ᱞᱮᱱ ᱜᱮᱭᱟ᱾ ᱢᱮᱞᱳᱰᱤ ᱠᱚᱨᱮ ᱞᱤᱧ ᱥᱮᱨᱮᱧ ᱵᱟᱲᱟᱭ ᱛᱟᱦᱮᱸ ᱠᱟᱱᱟ ᱡᱟᱛᱨᱟ ᱮᱦᱚᱵ ᱞᱟᱦᱟᱨᱮ᱾ ᱟᱨ ᱩᱱᱠᱩ ᱡᱟᱦᱟᱸ ᱥᱮᱨᱮᱧ ᱠᱚ ᱪᱮ ᱡᱟᱛᱨᱟ ᱛᱟᱞᱟ ᱠᱚᱨᱮ ᱡᱟᱦᱟᱸ ᱥᱮᱨᱮᱧ ᱠᱚ ᱛᱟᱦᱮᱱᱟ, ᱚᱱᱟ ᱥᱮᱨᱮᱧ ᱠᱚᱞᱤᱧ ᱚᱞ ᱵᱟᱲᱟ ᱟᱠᱚᱣᱟ᱾ ᱟᱨ ᱞᱤᱧ ᱛᱟᱦᱮᱸ ᱵᱟᱲᱟ ᱞᱮᱱ ᱜᱮᱭᱟ ᱢᱤᱫ ᱥᱮᱨᱢᱟ ᱫᱚ ᱚᱸᱰᱮ ᱞᱤᱧ ᱥᱮᱞᱮᱫ ᱞᱮᱱ ᱜᱮᱭᱟ᱾ ᱚᱱᱠᱟ ᱠᱟᱛᱮ ᱟᱹᱞᱤᱧ ᱛᱟᱦᱮᱸ ᱟᱹᱜᱩᱭᱮᱱᱟ ᱨᱚᱢᱚᱡ ᱠᱚᱴᱚᱡ ᱦᱟᱸᱰᱮ ᱠᱷᱚᱱ ᱱᱟᱰᱮ ᱠᱷᱚᱱ ᱡᱟᱴᱟᱜ ᱡᱟᱣᱨᱟ ᱵᱟᱲᱟ ᱠᱟᱛᱮ ᱞᱤᱧ ᱛᱟᱦᱮᱸ ᱠᱟᱱ ᱜᱮᱭᱟ᱾ ᱛᱚ ᱱᱚᱜᱼᱚᱭ 2014 ᱨᱮ ᱱᱚᱣᱟ ᱞᱤᱧ ᱚᱞ ᱵᱤᱰᱟᱹᱣ ᱠᱮᱜᱼᱟ ᱳᱰᱤᱥᱟ ᱨᱮ, ᱡᱟᱦᱟᱸ ᱢᱟᱪᱮᱫ ᱵᱟᱦᱟᱞ ᱦᱩᱭᱱᱟ, ᱚᱱᱟᱧ ᱚᱞ ᱠᱮᱫ ᱛᱮ ᱚᱱᱟ ᱞᱤᱧ ᱧᱟᱢ ᱠᱮᱫ ᱜᱮᱭᱟ᱾ ᱟᱨ ᱱᱤᱛᱚᱜ ᱫᱚ ᱳᱰᱤᱥᱟ ᱯᱚᱱᱚᱛ ᱥᱚᱨᱠᱟᱨ ᱴᱷᱮᱱ ᱜᱮᱞᱤᱧ ᱵᱷᱩᱨᱛᱤ ᱟᱠᱟᱱ ᱜᱮᱭᱟ ᱱᱚᱣᱟ ᱚᱞᱪᱤᱠᱤ ᱛᱮ᱾ ᱟᱨ ᱚᱱᱟ ᱞᱟᱦᱟᱨᱮ ᱟᱹᱰᱤ ᱜᱟᱱ ᱜᱮ ᱵᱤᱰᱟᱹᱣ ᱞᱤᱧ ᱚᱞ ᱵᱟᱲᱟ ᱞᱮᱫ ᱜᱮᱭᱟ, ᱨᱮᱞᱣᱮ ᱪᱮ ᱵᱮᱝᱠ, ᱚᱱᱟ ᱠᱚᱨᱮ ᱵᱟᱝᱞᱤᱧ ᱡᱤᱛᱠᱟᱹᱨ ᱫᱟᱲᱮ ᱠᱟᱣᱫᱟ᱾ ᱱᱚᱝᱠᱟ ᱜᱮ ᱟᱱᱟᱴ ᱧᱟᱢᱚᱜ ᱜᱮᱭᱟ, ᱛᱚᱦᱚᱫ ᱛᱟᱹᱠᱩᱡ ᱧᱟᱢᱚᱜ ᱜᱮᱭᱟ᱾ ᱚᱱᱮ ᱠᱚ ᱡᱟᱦᱟᱸ ᱫᱚ ᱜᱩᱨᱩ ᱵᱟᱵᱟᱣᱟᱜ ᱯᱚᱛᱚᱵ ᱪᱮ ᱨᱚᱜᱷᱩ ᱢᱩᱨᱢᱩᱣᱟᱜ ᱯᱚᱛᱚᱵ ᱡᱟᱦᱟᱸ ᱞᱤᱧ ᱯᱟᱲᱦᱟᱣ ᱞᱮᱫ ᱜᱮᱭᱟ, ᱫᱟᱲᱮ ᱜᱮ ᱫᱷᱚᱱ, ᱯᱟᱲᱦᱟᱣ ᱟᱸᱡᱚᱢ ᱟᱠᱟᱫ ᱜᱮᱭᱟᱞᱤᱧ ᱟᱹᱰᱤ ᱟᱹᱰᱤ ᱯᱚᱛᱚᱵ ᱦᱚᱸ᱾ ᱟᱫᱚ ᱫᱟᱲᱮ ᱜᱮ ᱫᱷᱚᱱ, ᱟᱫᱚᱞᱤᱧ ᱩᱭᱦᱟᱹᱨ ᱛᱟᱦᱮᱸ ᱠᱟᱱᱟ ᱫᱟᱲᱮ ᱜᱮ ᱫᱷᱚᱱ, ᱚᱱᱟ ᱫᱤᱜᱩ ᱫᱩᱱᱤᱭᱟᱜ ᱠᱟᱹᱦᱱᱤ ᱪᱮ ᱪᱩᱨᱤᱛ ᱡᱟᱦᱟᱸ ᱢᱮᱱᱟᱜ ᱟᱠᱟᱫᱼᱟ, ᱱᱚᱣᱟ ᱠᱚᱫᱚ ᱢᱟᱱᱮ ᱫᱟᱲᱮᱭᱟᱜ ᱠᱷᱟᱱᱮᱢ ᱠᱟᱹᱢᱤ ᱠᱟᱜ ᱢᱮ᱾ ᱡᱟᱦᱟᱸ ᱫᱟᱲᱮ ᱜᱮ ᱫᱷᱚᱱ, ᱚᱸᱰᱮᱧ ᱵᱩᱡᱷᱟᱹᱣ ᱜᱮ ᱛᱟᱦᱮᱸᱫ, ᱢᱟᱲᱟᱝ ᱫᱚᱧ ᱩᱭᱦᱟᱹᱨ ᱛᱟᱦᱮᱸᱫ ᱫᱟᱲᱮ ᱜᱮ ᱫᱷᱚᱱ, ᱫᱟᱲᱮ ᱫᱚ ᱟᱹᱰᱤ ᱢᱟᱨᱟᱝ ᱫᱷᱚᱱ ᱠᱟᱱᱟ᱾ ᱟᱫᱚ ᱫᱟᱲᱮ ᱜᱮ ᱟᱹᱰᱤ ᱢᱟᱨᱟᱝ ᱫᱷᱚᱱ ᱠᱟᱱᱟ, ᱮᱱᱠᱷᱟᱱ ᱦᱚᱲᱢᱚ ᱫᱟᱲᱮ ᱨᱮᱭᱟᱜ ᱫᱷᱚᱱ ᱫᱚ ᱵᱟᱝ ᱠᱟᱱᱟ᱾ ᱡᱟᱦᱟᱸ ᱫᱚ ᱫᱟᱲᱮ ᱜᱮ ᱫᱷᱚᱱ, ᱚᱸᱰᱮ ᱯᱟᱲᱦᱟᱣ ᱠᱟᱛᱮ ᱵᱟᱰᱟᱭᱮᱱᱟ ᱡᱮ ᱫᱟᱲᱮ ᱜᱮ ᱫᱷᱚᱱ ᱨᱮᱭᱟᱜ ᱢᱟᱱᱮ ᱫᱚ ᱦᱩᱭᱩᱜ ᱠᱟᱱᱟ ᱫᱟᱲᱮᱭᱟᱜ ᱠᱷᱟᱱᱮᱢ ᱫᱤᱥᱚᱢ ᱦᱚᱲᱟᱜ ᱪᱮ ᱟᱢᱟᱜ ᱵᱩᱫᱷᱤ ᱫᱤᱥᱟᱹ ᱪᱮ ᱟᱢᱟᱜ ᱩᱭᱦᱟᱹᱨ ᱛᱮ ᱟᱢᱟᱜ ᱡᱟᱦᱟᱸ ᱫᱟᱲᱮ ᱢᱮᱱᱟᱜᱼᱟ, ᱦᱚᱲᱢᱚ ᱫᱟᱲᱮ ᱨᱮᱭᱟᱜ ᱫᱟᱲᱮ ᱫᱚ ᱵᱟᱝ, ᱚᱞ ᱫᱟᱲᱮ ᱪᱮ ᱩᱭᱦᱟᱹᱨ ᱫᱟᱲᱮ ᱡᱟᱦᱟᱸ ᱢᱮᱱᱟᱜᱼᱟ, ᱚᱱᱟ ᱫᱟᱲᱮ ᱫᱚ ᱚᱸᱰᱮ ᱫᱟᱲᱮᱭᱟᱜ ᱠᱷᱟᱱ ᱠᱟᱹᱢᱤ ᱠᱟᱜ ᱢᱮ᱾ ᱡᱟᱦᱟᱸ ᱛᱮ ᱢᱤᱫ ᱵᱟᱨ ᱥᱚᱝᱥᱛᱷᱟ ᱪᱮ ᱥᱮᱢᱞᱮᱫ ᱡᱟᱦᱟᱸ ᱢᱮᱱᱟᱜᱼᱟ, ᱚᱱᱟ ᱥᱮᱢᱞᱮᱫ ᱨᱮᱱ ᱜᱚᱢᱠᱮ ᱠᱚ ᱡᱟᱦᱟᱸ ᱠᱟᱹᱢᱤᱭᱟᱠᱚ, ᱩᱱᱠᱩ ᱠᱚᱠᱚ ᱫᱟᱲᱮᱭᱟᱠᱚᱣᱟ ᱢᱮᱱᱛᱮ, ᱡᱟᱦᱟᱸ ᱞᱮᱠᱟ ᱡᱩᱣᱟᱹᱱ ᱚᱱᱚᱞᱤᱭᱟᱹ ᱜᱟᱶᱛᱟ ᱟᱨ ᱵᱟᱝᱢᱟ ᱚᱱᱠᱟᱜᱮ ᱟᱹᱰᱤ ᱞᱮᱠᱟᱱ ᱜᱟᱶᱛᱟ ᱢᱮᱱᱟᱜᱼᱟ᱾ ᱚᱱᱟ ᱫᱟᱲᱮᱭᱟᱜ ᱠᱷᱟᱱ ᱫᱚᱢ ᱫᱟᱲᱮᱭᱟᱠᱚᱣᱟ ᱢᱮᱱᱛᱮ ᱱᱤᱛ ᱦᱟᱹᱨᱤᱡ ᱱᱚᱣᱟ ᱡᱩᱣᱟᱹᱱ ᱚᱱᱚᱞᱤᱭᱟᱹ ᱡᱤᱣᱤᱫ ᱢᱮᱱᱟᱜᱼᱟ, ᱡᱤᱭᱟᱹᱲ ᱢᱮᱱᱟᱭᱟ᱾ ᱫᱟᱲᱮ ᱦᱚᱸ ᱡᱩᱫᱤ ᱵᱟᱢ ᱫᱟᱲᱮᱭᱟᱜᱼᱟ, ᱮᱱᱠᱷᱟᱱ ᱨᱟᱹᱯᱩᱫ ᱪᱟᱵᱟᱜᱼᱟ, ᱪᱮ ᱠᱮᱪᱟᱜ ᱪᱟᱵᱟᱜᱼᱟ, ᱪᱮ ᱵᱷᱟᱸᱜᱟᱲ ᱵᱷᱩᱸᱜᱩᱲ ᱪᱟᱵᱟᱜᱼᱟ᱾ ᱡᱩᱢᱤᱫ ᱫᱟᱲᱮ ᱢᱤᱫᱴᱤᱡ, ᱫᱟᱲᱮ ᱜᱮ ᱫᱷᱚᱱ, ᱡᱟᱦᱟᱸ ᱯᱟᱲᱦᱟᱣ ᱠᱟᱛᱮ ᱵᱟᱰᱟᱭ, ᱡᱩᱢᱤᱫ ᱫᱟᱲᱮ, ᱚᱱᱟᱧ ᱵᱩᱡᱷᱟᱹᱣ ᱧᱟᱢ ᱠᱮᱜᱼᱟ ᱪᱮ ᱵᱟᱰᱟᱭ ᱧᱟᱢ ᱠᱮᱜᱼᱟ, ᱚᱱᱮ ᱚᱱᱟ ᱫᱟᱲᱮ ᱠᱟᱱᱟ᱾ ᱟᱨ ᱫᱟᱲᱮ, ᱦᱚᱲᱢᱚ ᱫᱟᱲᱮ ᱨᱮᱭᱟᱜ ᱫᱷᱚᱱ, ᱡᱮ ᱦᱚᱲᱢᱚ ᱜᱮ ᱫᱟᱲᱮ ᱨᱮᱭᱟᱜ ᱫᱷᱚᱱ ᱠᱟᱱᱟ, ᱚᱱᱟ ᱠᱟᱛᱷᱟ ᱫᱚ ᱵᱟᱝ ᱠᱟᱱᱟ᱾ ᱵᱟᱠᱷᱟᱱ ᱫᱤᱱ ᱜᱮᱢ ᱠᱷᱟᱴᱟᱜᱼᱟ, ᱨᱮᱸᱦᱮ ᱨᱮᱸᱦᱮ ᱫᱤᱱ ᱜᱮ ᱟᱡᱟᱨ ᱵᱮᱢᱟᱨ ᱯᱮᱨᱮᱡ ᱡᱚᱴᱟᱣ ᱚᱱᱟ ᱛᱟᱦᱮᱱᱟ᱾ ᱚᱱᱠᱟ ᱞᱮᱠᱟᱜᱮ ᱚᱱᱟ, ᱚᱱᱮ ᱚᱱᱠᱟᱱᱟᱜ ᱦᱚᱲᱢᱚ ᱫᱟᱲᱮ ᱫᱷᱚᱱ ᱵᱟᱝ, ᱚᱱᱟ ᱵᱩᱫᱽᱫᱷᱤ ᱫᱟᱲᱮ ᱪᱮ ᱩᱭᱦᱟᱹᱨ ᱫᱟᱲᱮ, ᱜᱮᱭᱟᱱ ᱫᱟᱲᱮ ᱪᱮ ᱜᱚᱲᱚ ᱫᱟᱲᱮ ᱪᱮ ᱡᱩᱢᱤᱫ ᱫᱟᱲᱮ ᱢᱤᱫᱴᱤᱡ ᱛᱟᱦᱮᱱ ᱫᱚᱨᱠᱟᱨ᱾ ᱚᱱᱟᱜᱮ ᱟᱹᱰᱤ ᱢᱟᱨᱟᱝ ᱫᱷᱚᱱ ᱠᱟᱱᱟ᱾ ᱟᱫᱚ ᱚᱱᱠᱟᱜᱮ ᱟᱹᱞᱤᱧ ᱦᱚᱸ ᱡᱟᱦᱟᱸᱭ ᱜᱚᱢᱠᱮ ᱞᱟᱹᱭᱟᱫ ᱞᱤᱧᱟᱹ ᱡᱮ ᱵᱟᱝᱟ ᱟᱞᱚᱢ ᱪᱟᱞᱟᱜᱼᱟ ᱟᱹᱛᱩ ᱫᱤᱥᱚᱢ, ᱟᱢ ᱴᱷᱮᱱ ᱟᱹᱰᱤ ᱢᱟᱨᱟᱝ ᱫᱟᱲᱮ ᱢᱮᱱᱟᱜ ᱜᱮᱭᱟ, ᱦᱩᱱᱟᱹᱨ ᱢᱮᱱᱟᱜ ᱜᱮᱭᱟ, ᱯᱟᱹᱨᱩᱠᱷᱤᱭᱟᱹ ᱠᱟᱱ ᱜᱮᱭᱟᱢ, ᱢᱤᱫ ᱵᱟᱨ ᱠᱟᱛᱷᱟ, ᱢᱤᱫ ᱵᱟᱨ ᱴᱟᱠᱟ ᱟᱢ ᱚᱱᱟ ᱠᱟᱛᱷᱟ ᱛᱮᱜᱮ, ᱩᱭᱦᱟᱹᱨ ᱛᱮᱜᱮ ᱤᱱᱟᱹᱛᱮᱢ ᱧᱟᱢ ᱜᱮᱭᱟ ᱟᱨᱮᱢ ᱦᱚᱲᱚᱜ ᱜᱮᱭᱟ ᱢᱤᱫ ᱫᱤᱱ ᱵᱟᱝ ᱢᱤᱫ ᱫᱤᱱ᱾ ᱟᱨ ᱛᱮᱦᱮᱧ ᱚᱱᱠᱟᱜᱮ ᱚᱱᱟ ᱤᱫᱤ ᱠᱟᱛᱮ ᱱᱚᱣᱟ ᱳᱰᱤᱥᱟ ᱯᱚᱱᱚᱛ ᱴᱷᱮᱱ ᱜᱩᱛᱤ ᱦᱚᱸ ᱢᱮᱱᱟᱜ ᱟᱠᱟᱫ ᱞᱤᱧᱟᱹ᱾ ᱜᱩᱨᱩ ᱵᱟᱵᱟ ᱡᱟᱦᱟᱸᱭ ᱪᱟᱥ ᱦᱚᱴᱚ ᱟᱠᱟᱫᱼᱟ ᱚᱞᱪᱤᱠᱤ ᱤᱛᱟᱹ, ᱚᱱᱟᱨᱮ ᱱᱤᱛᱚᱜ ᱟᱹᱞᱤᱧ ᱞᱤᱧ ᱪᱤᱠᱤᱡ ᱟᱠᱟᱱᱟ, ᱡᱟᱦᱟᱸ ᱫᱚ ᱢᱟᱪᱮᱫ ᱜᱚᱢᱠᱮ, ᱚᱞᱪᱤᱠᱤ ᱢᱟᱪᱮᱫ ᱜᱚᱢᱠᱮ ᱳᱰᱤᱥᱟ ᱥᱚᱨᱠᱟᱨᱮ ᱦᱟᱛᱟᱣ ᱟᱠᱟᱫ ᱞᱤᱧᱟᱹ᱾ ᱟᱨ ᱚᱱᱠᱟᱜᱮ ᱟᱹᱰᱤᱜᱟᱱ ᱠᱚᱲᱟ ᱠᱚ ᱜᱚᱲᱚ ᱠᱚ ᱮᱢ ᱟᱠᱟᱫ ᱞᱤᱧᱟᱹ᱾ ᱟᱱᱟᱴ ᱮᱴᱠᱮᱴᱚᱬᱮ ᱞᱤᱧ ᱞᱟᱹᱭ ᱠᱮᱫ ᱞᱮᱠᱟ ᱞᱟᱦᱟᱨᱮ ᱚᱲᱟᱜ ᱠᱷᱚᱱ ᱫᱚ ᱢᱤᱫ ᱯᱩᱭᱥᱟᱹ ᱜᱚᱲᱚ ᱵᱟᱹᱞᱤᱧ ᱧᱟᱢ ᱞᱮᱜᱼᱟ᱾ ᱟᱨ ᱱᱤᱛᱚᱜ ᱟᱞᱮ ᱵᱚᱭᱦᱟ ᱨᱮᱫᱚ ᱯᱮ ᱦᱚᱲ ᱞᱮ ᱛᱟᱦᱮᱸ ᱠᱟᱱᱟ, ᱯᱮ ᱦᱚᱲ ᱠᱷᱚᱱ ᱮᱠᱞᱟ ᱞᱤᱧ ᱥᱟᱨᱮᱡ ᱟᱠᱟᱱᱟ᱾ ᱟᱨ ᱢᱤᱥᱨᱟ ᱨᱮᱫᱚ ᱵᱟᱨ ᱦᱚᱲ ᱠᱤᱱ ᱛᱟᱦᱮᱸ ᱠᱟᱱᱟ, ᱵᱟᱨ ᱦᱚᱲ ᱵᱟᱱᱟᱨ ᱜᱮᱠᱤᱱ ᱫᱤᱥᱚᱢ ᱟᱠᱟᱣᱱᱟ᱾ ᱱᱤᱛᱚᱜ ᱟᱹᱞᱤᱧ ᱞᱤᱧ ᱡᱩᱨᱤ ᱡᱚᱴᱟᱣ ᱟᱠᱟᱣᱱᱟ ᱟᱨ ᱚᱲᱟᱜ ᱨᱮᱫᱚ ᱱᱤᱛᱚᱜ ᱟᱹᱞᱤᱧ ᱮᱠᱞᱟ ᱜᱮ ᱢᱮᱱᱟᱜ ᱟᱠᱟᱫ ᱞᱤᱧᱟᱹ᱾ ᱟᱨ ᱵᱚᱭᱦᱟ ᱠᱚᱫᱚ ᱵᱟᱹᱱᱩᱜ ᱟᱠᱟᱫ ᱠᱚᱣᱟ, ᱡᱚᱛᱚ ᱞᱤᱧ ᱪᱟᱯᱩ ᱪᱟᱯᱩ ᱛᱮᱞᱤᱧ ᱪᱟᱯᱩ ᱟᱫ ᱟᱠᱟᱫ ᱠᱚᱣᱟ᱾ ᱢᱮᱱ ᱞᱮᱠᱷᱟᱱ ᱫᱚ ᱟᱹᱞᱤᱧ ᱥᱩᱢᱩᱝ ᱞᱤᱧ ᱥᱟᱨᱮᱡ ᱟᱠᱟᱱᱟ᱾ ᱟᱫᱚ ᱢᱤᱫᱴᱟᱝ ᱫᱩᱠ ᱨᱮᱭᱟᱜ ᱠᱟᱛᱷᱟ, ᱟᱱᱟᱴ ᱫᱚ ᱟᱨᱦᱚᱸ ᱱᱚᱝᱠᱟ ᱛᱟᱦᱮᱸ ᱞᱮᱱ ᱜᱮ ᱚᱲᱟᱜ ᱨᱮ ᱮᱴᱠᱮᱴᱚᱬᱮ ᱨᱮ ᱟᱹᱞᱤᱧ ᱥᱚᱨᱠᱟᱨ ᱴᱷᱮᱱ ᱞᱤᱧ ᱜᱩᱛᱤ ᱨᱮᱦᱚᱸ ᱜᱮ ᱵᱚᱭᱦᱟ ᱠᱚ ᱚᱱᱮ ᱞᱟᱦᱟ ᱞᱤᱧ ᱞᱟᱹᱭ ᱞᱮᱠᱟ ᱦᱟᱺᱰᱤ ᱯᱟᱹᱨᱣᱟᱹ ᱱᱤᱥᱟᱹ ᱨᱮ ᱡᱚᱵᱮ ᱠᱟᱛᱮ ᱫᱤᱥᱟᱹ ᱠᱚ ᱚᱠᱛᱮ ᱟᱹᱞᱤᱧ ᱫᱚᱠᱚ ᱵᱤᱱᱟᱹ ᱜᱟᱹᱰᱤ ᱞᱮᱠᱟ ᱞᱤᱧ ᱛᱟᱦᱮᱸ ᱠᱟᱱᱟ᱾ ᱵᱤᱱᱟᱹ ᱜᱟᱹᱰᱤ ᱠᱟᱛᱮ ᱦᱚᱸ ᱮᱱᱛᱮ ᱨᱮᱦᱚᱸ ᱵᱚᱭᱦᱟ ᱞᱤᱧ ᱧᱮᱞᱮᱫ ᱠᱚ ᱛᱟᱦᱮᱸᱫ ᱜᱮᱭᱟ᱾ ᱟᱫᱚ ᱵᱤᱱᱟᱹ ᱜᱟᱹᱰᱤ ᱠᱟᱛᱮ ᱨᱮᱦᱚᱸ ᱫᱤᱱ ᱜᱮ ᱨᱚᱦᱮᱫ ᱮᱜᱮᱨ ᱱᱮᱭᱟᱣ ᱛᱟᱯᱟᱢ ᱮᱴᱠᱮᱴᱚᱬᱮ ᱛᱟᱦᱮᱱ ᱜᱮᱭᱟ᱾ ᱚᱱᱟ ᱠᱚ ᱥᱟᱦᱟᱣ ᱞᱟᱦᱟ ᱠᱟᱛᱮ ᱦᱚᱸ ᱟᱹᱞᱤᱧ ᱛᱟᱦᱮᱸ ᱞᱮᱱ ᱜᱮᱭᱟ, ᱢᱮᱱᱟᱜ ᱟᱠᱟᱫ ᱞᱤᱧ ᱜᱮᱭᱟ᱾ ᱟᱫᱚ ᱵᱚᱭᱦᱟ ᱠᱚ ᱨᱩᱣᱟᱹ ᱦᱟᱹᱥᱩ ᱵᱮᱲᱟ ᱨᱮᱦᱚᱸ ᱟᱹᱞᱤᱧ ᱫᱚ ᱵᱟᱝᱠᱚ ᱠᱷᱚᱡᱟᱨ ᱞᱮᱫ ᱞᱤᱧ ᱜᱮᱭᱟ, ᱵᱟᱝ ᱠᱷᱚᱡᱟᱨ ᱞᱮᱱ ᱨᱮᱦᱚᱸ ᱟᱹᱞᱤᱧ ᱥᱩᱨ ᱫᱚᱞᱤᱧ ᱥᱩᱨ ᱞᱮᱱ ᱜᱮᱭᱟ, ᱟᱫᱚ ᱵᱟᱠᱚ ᱨᱚᱲ ᱞᱤᱧ ᱠᱷᱟᱱ ᱪᱤᱠᱟᱹᱭᱟᱞᱤᱧ? ᱟᱫᱚ ᱚᱱᱠᱟᱜᱮ ᱱᱤᱛᱚᱜ ᱫᱚ ᱵᱚᱭᱦᱟ ᱠᱚ ᱠᱚ ᱪᱟᱵᱟ ᱟᱠᱟᱱ ᱛᱟᱹᱞᱤᱧᱟ, ᱟᱹᱞᱤᱧ ᱥᱩᱢᱩᱝ ᱞᱤᱧ ᱥᱟᱨᱮᱡ ᱟᱠᱟᱱᱟ᱾ ᱟᱫᱚ ᱫᱤᱥᱚᱢ ᱦᱚᱲ ᱠᱚᱴᱷᱮᱱ ᱱᱚᱝᱠᱟ ᱞᱟᱹᱭ ᱠᱟᱛᱷᱟ, ᱟᱨ ᱜᱚᱴᱟ ᱞᱤᱧ ᱫᱟᱬᱟᱱ ᱠᱟᱱ ᱜᱮᱭᱟ, ᱡᱷᱟᱲᱠᱷᱚᱸᱰ, ᱵᱮᱝᱜᱚᱞ, ᱳᱰᱤᱥᱟ, ᱡᱟᱦᱟᱸᱭ ᱞᱤᱧ ᱧᱟᱢ ᱟᱠᱟᱫ ᱠᱚᱣᱟ ᱟᱹᱞᱤᱧ ᱞᱮᱠᱟᱱ ᱠᱚ ᱫᱤᱥᱚᱢ ᱨᱮ ᱟᱨᱦᱚᱸ ᱠᱚᱲᱟ ᱠᱩᱲᱤ ᱠᱚ ᱵᱟᱝ ᱠᱚ ᱧᱮᱞ ᱨᱮᱦᱚᱸ ᱜᱮ ᱟᱨ ᱵᱟᱝ ᱠᱚ ᱛᱟᱲᱟᱢ ᱫᱟᱲᱮᱭᱟᱜ ᱨᱮᱦᱚᱸ ᱩᱱᱠᱩ ᱥᱟᱶ ᱞᱤᱧ ᱧᱟᱯᱟᱢ ᱟᱠᱟᱱᱟ᱾ ᱟᱫᱚ ᱵᱟᱝ ᱫᱚ ᱟᱞᱮ ᱜᱮᱞᱮ ᱵᱟᱹᱲᱤᱡ, ᱵᱟᱝ ᱫᱚ ᱵᱚᱭᱦᱟ ᱜᱮᱠᱚ ᱵᱟᱹᱲᱤᱡ, ᱡᱟᱦᱟᱸ ᱞᱤᱧ ᱧᱟᱢ ᱟᱠᱟᱫ ᱠᱚᱣᱟ ᱡᱚᱛᱚ ᱜᱮ ᱵᱚᱭᱦᱟ ᱫᱚᱠᱚ ᱵᱷᱤᱱᱟᱹ ᱜᱤᱰᱤ ᱟᱠᱟᱫ ᱠᱚᱣᱟ᱾ ᱵᱮᱥ ᱦᱚᱲ ᱫᱚ ᱟᱠᱚ ᱢᱤᱫ ᱴᱷᱮᱱ ᱠᱚ ᱛᱟᱦᱮᱱᱟ ᱟᱨ ᱱᱩᱠᱩ ᱵᱟᱝ ᱧᱮᱞ ᱦᱚᱲ ᱫᱚ ᱟᱠᱚ ᱵᱷᱤᱱᱟᱹ ᱨᱮᱠᱚ ᱛᱟᱦᱮᱱᱟ᱾ ᱩᱱᱠᱩ ᱦᱚᱸ ᱟᱹᱰᱤ ᱫᱩᱠ ᱦᱟᱞᱟᱛ ᱟᱨ ᱫᱩᱠ ᱦᱟᱨᱠᱮᱛᱮᱢ ᱵᱩᱡᱷᱟᱹᱣᱟ, ᱟᱯᱱᱟᱨᱟᱜ ᱦᱚᱸ ᱫᱩᱠ ᱦᱟᱨᱠᱮᱛ ᱱᱚᱝᱠᱟ ᱜᱮ᱾ ᱟᱫᱚ ᱱᱚᱜᱼᱚ ᱱᱚᱝᱠᱟ ᱫᱤᱥᱚᱢ ᱨᱮ ᱦᱩᱭᱩᱜ ᱠᱟᱱ ᱜᱮᱭᱟ᱾ ᱟᱫᱚ ᱟᱞᱚᱵᱚᱱ ᱵᱷᱤᱱᱟᱹ ᱜᱤᱰᱤ ᱠᱟᱵᱚᱱ ᱢᱟ, ᱥᱟᱶ ᱨᱮᱵᱚᱱ ᱛᱟᱦᱮᱸ ᱠᱚᱜ ᱠᱷᱟᱱ ᱦᱤᱥᱟᱹ ᱥᱮᱠᱮᱡ ᱨᱟᱹᱥᱠᱟᱹ ᱦᱟᱹᱥᱤ ᱠᱷᱩᱥᱤ ᱜᱮᱢ ᱛᱟᱦᱮᱱᱟ᱾ ᱨᱮᱸᱜᱮᱡ ᱛᱮᱛᱟᱝ ᱢᱟ ᱛᱟᱦᱮᱱ ᱜᱮᱭᱟ, ᱡᱚᱛᱚ ᱦᱚᱲᱟᱜ ᱠᱟᱱ ᱜᱮᱭᱟ᱾ ᱟᱨ ᱚᱱᱮ ᱠᱚ ᱢᱮᱱ ᱞᱮᱠᱟ, ᱢᱟᱱᱮ, ᱤᱧᱮᱢ ᱵᱷᱤᱱᱟᱹ ᱜᱤᱰᱤ ᱠᱟᱹᱧ ᱨᱮᱦᱚᱸ, ᱟᱫᱚ ᱤᱧ ᱫᱚ ᱤᱧᱟᱹᱜ ᱦᱚᱸᱛᱚ ᱦᱚᱨ ᱰᱟᱦᱟᱨ ᱦᱚᱸ ᱢᱮᱱᱟᱜ ᱜᱮᱭᱟ᱾ ᱟᱢᱮᱢ ᱩᱭᱦᱟᱹᱨᱟ ᱡᱮ ᱱᱩᱭᱤᱧ ᱵᱷᱤᱱᱟᱹ ᱜᱤᱰᱤ ᱠᱟᱭᱟ, ᱤᱧ ᱫᱚ ᱱᱩᱭ ᱵᱟᱹᱧ ᱟᱹᱥᱩᱞᱟ, ᱵᱟᱹᱧ ᱮᱢᱟᱭᱟ᱾ ᱮᱱᱠᱷᱟᱱ ᱫᱚ ᱚᱱᱠᱟᱢ ᱩᱭᱦᱟᱹᱨ ᱛᱮ ᱟᱢ ᱥᱩᱢᱩᱝ ᱜᱮᱢ ᱟᱹᱥᱩᱞᱚᱜᱼᱟ, ᱟᱢ ᱥᱩᱢᱩᱝ ᱜᱮ ᱵᱟᱵᱟᱣᱟᱜ ᱫᱷᱚᱱ ᱥᱚᱢᱯᱚᱛᱤ ᱟᱢ ᱥᱩᱢᱩᱝ ᱜᱮᱢ ᱡᱚᱢᱟ, ᱚᱱᱠᱟ ᱫᱚ ᱵᱟᱝᱜᱮ᱾ ᱟᱹᱥᱩᱞ ᱫᱚ ᱡᱚᱛᱚ ᱦᱚᱲ ᱜᱮ ᱦᱩᱭᱩᱜ ᱜᱮᱭᱟ᱾ ᱟᱫᱚ ᱤᱧ ᱵᱷᱤᱱᱟᱹ ᱜᱤᱰᱤ ᱠᱟᱹᱧ ᱛᱮ ᱤᱧ ᱦᱟᱸᱜ ᱚᱱᱠᱟᱜᱮ ᱥᱤᱨᱡᱚᱱᱤᱭᱟᱹ ᱥᱤᱨᱤᱡᱽ ᱟᱠᱟᱫ ᱫᱤᱧ ᱜᱮᱭᱟ, ᱢᱟᱱᱮ ᱫᱤᱥᱚᱢ ᱨᱮ, ᱮᱱᱠᱷᱟᱱ ᱤᱧ ᱦᱚᱸᱧ ᱟᱹᱥᱩᱞᱚᱜ ᱜᱮᱭᱟ ᱟᱨ ᱡᱚᱢ ᱜᱮᱭᱟ, ᱧᱩᱭ ᱜᱮᱭᱟ, ᱟᱢ ᱵᱷᱤᱱᱟᱹ ᱠᱟᱹᱧ ᱨᱮᱦᱚᱸ ᱜᱮ᱾ ᱟᱫᱚ ᱚᱱᱠᱟᱜᱮ ᱫᱟᱬᱟ ᱞᱮᱫ ᱟᱹᱧ ᱫᱤᱥᱚᱢ ᱫᱤᱥᱚᱢ, ᱵᱮᱝᱜᱚᱞ ᱫᱤᱥᱚᱢ ᱨᱮ ᱠᱟᱹᱱᱦᱩᱨᱟᱢ ᱥᱚᱨᱮᱱ ᱥᱟᱶ ᱤᱧ ᱧᱟᱯᱟᱢ ᱞᱮᱱ ᱜᱮ ᱛᱟᱦᱮᱸ ᱠᱟᱱᱟ᱾ ᱱᱩᱠᱤᱱ ᱦᱚᱸ ᱠᱤᱱ ᱞᱟᱹᱭᱟ, ᱟᱹᱞᱤᱧ ᱫᱚᱠᱚ ᱵᱷᱤᱱᱟᱹ ᱜᱤᱰᱤ ᱟᱠᱟᱫ ᱞᱤᱧᱟ, ᱮᱠᱞᱟ ᱜᱮ ᱢᱮᱱᱟᱜ ᱟᱠᱟᱫ ᱞᱤᱧᱟ, ᱡᱩᱨᱤ ᱥᱟᱶ ᱟᱨ ᱜᱤᱫᱟᱹᱨ ᱯᱤᱫᱟᱹᱨ ᱠᱚ ᱟᱞᱮ ᱢᱮᱱᱟᱜ ᱞᱮᱭᱟ᱾ ᱵᱚᱭᱦᱟ ᱫᱚ ᱟᱡ ᱵᱷᱤᱱᱟᱹ ᱨᱮ ᱢᱮᱱᱟᱭᱟ, ᱟᱹᱞᱤᱧ ᱫᱚ ᱢᱮᱱᱟᱭᱟ ᱵᱟᱨ ᱵᱚᱭᱦᱟ᱾ ᱚᱱᱠᱟᱜᱮ ᱟᱨᱦᱚᱸᱧ ᱪᱟᱞᱟᱣ ᱞᱮᱱ ᱛᱟᱦᱮᱸ ᱠᱟᱱᱟ ᱳᱰᱤᱥᱟ ᱯᱚᱱᱚᱛ, ᱱᱚᱜᱼᱚᱭ ᱫᱟᱬᱟᱱ ᱜᱮᱭᱟ ᱛᱟᱦᱮᱸᱫ ᱵᱟᱞᱮᱥᱚᱨ ᱨᱮ᱾ ᱱᱚᱰᱮ ᱩᱱᱠᱩ ᱦᱚᱸ ᱯᱩᱱ ᱵᱚᱭᱦᱟ ᱨᱮ ᱵᱟᱨ ᱵᱚᱭᱦᱟ ᱫᱚ ᱵᱟᱹᱠᱤᱱ ᱧᱮᱧᱮᱞᱟ ᱟᱹᱞᱤᱧ ᱞᱮᱠᱟ, ᱟᱨ ᱢᱤᱫᱴᱮᱱ ᱢᱤᱥᱨᱟ ᱛᱟᱠᱚ ᱩᱱᱤ ᱦᱚᱸ ᱵᱟᱭ ᱧᱮᱞᱟ᱾ ᱵᱟᱨ ᱵᱚᱭᱦᱟ ᱟᱹᱠᱤᱱ ᱵᱮᱥ ᱠᱤᱱ, ᱟᱹᱠᱤᱱ ᱢᱤᱫ ᱨᱮ ᱢᱮᱱᱟᱜ ᱠᱤᱱᱟ, ᱟᱨ ᱩᱱᱠᱩ ᱡᱟᱦᱟᱸ ᱯᱮ ᱦᱚᱲ ᱵᱟᱠᱚ ᱧᱮᱞᱟ, ᱩᱱᱠᱩ ᱵᱷᱤᱱᱟᱹ ᱨᱮ ᱢᱮᱱᱟᱜ ᱟᱠᱟᱫ ᱠᱚᱣᱟ᱾ ᱚᱱᱟ ᱯᱚᱱᱚᱛ ᱨᱮᱜᱮ, ᱳᱰᱤᱥᱟ ᱯᱚᱱᱚᱛ ᱨᱮᱜᱮ ᱵᱟᱞᱮᱥᱚᱨ ᱡᱤᱞᱟ ᱨᱮ ᱡᱟᱦᱟᱸ ᱛᱟᱞᱮ ᱜᱷᱩᱴᱩ ᱟᱹᱛᱩ ᱞᱚᱝᱲᱮᱥᱚᱨ ᱨᱮ ᱥᱩᱠᱩᱞ ᱥᱚᱨᱮᱱ, ᱞᱟᱹᱭ ᱟᱞᱮ ᱯᱮ ᱦᱚᱲ ᱟᱞᱮ, ᱩᱱᱤ ᱦᱚᱸ ᱵᱟᱭ ᱛᱟᱲᱟᱢ ᱫᱟᱲᱮᱭᱟᱜᱼᱟ, ᱠᱟᱲᱟ ᱠᱟᱲᱟ ᱛᱮ ᱫᱟᱬᱟ ᱵᱟᱲᱟᱭᱟ᱾ ᱩᱱᱤ ᱦᱚᱸᱠᱚ ᱵᱷᱤᱱᱟᱹ ᱜᱤᱰᱤ ᱟᱠᱟᱫᱮᱭᱟ᱾ ᱩᱱᱤ ᱦᱚᱸ ᱡᱩᱨᱤᱯᱟᱹᱨᱤ ᱟᱨ ᱜᱤᱫᱟᱹᱨ ᱯᱤᱫᱟᱹᱨ ᱠᱚ ᱟᱠᱚ ᱵᱷᱤᱱᱟᱹ ᱨᱮ ᱢᱮᱱᱟᱜ ᱟᱠᱟᱫ ᱠᱚᱣᱟ᱾ ᱩᱱᱤ ᱦᱚᱸ ᱞᱟᱹᱭᱟ, ᱤᱧ ᱫᱚ ᱥᱟᱭᱠᱮᱞ ᱵᱟᱰᱚᱦᱤ ᱠᱟᱹᱱᱟᱹᱧ, ᱥᱟᱭᱠᱮᱞ ᱢᱤᱥᱛᱨᱤ, ᱥᱟᱭᱠᱮᱞᱤᱧ ᱵᱮᱱᱟᱣ ᱵᱟᱲᱟ ᱟᱠᱚᱣᱟ᱾ ᱩᱱᱤ ᱦᱚᱸ ᱚᱱᱠᱟ ᱟᱡᱛᱮ ᱩᱱᱤ ᱦᱚᱸ ᱟᱹᱥᱩᱞᱚᱜ ᱠᱟᱱᱟ᱾ ᱚᱱᱠᱟᱜᱮ ᱵᱚᱭᱦᱟ ᱠᱚ ᱱᱚᱝᱠᱟ ᱢᱮᱱᱟᱜ ᱟᱠᱟᱫ ᱵᱚᱱᱟ ᱫᱤᱥᱚᱢ ᱨᱮ, ᱵᱟᱝ ᱠᱚ ᱜᱟᱯᱟᱱᱚᱜᱼᱟ, ᱵᱟᱝ ᱠᱚ ᱠᱩᱥᱤᱭᱟ᱾ ᱡᱷᱟᱲᱠᱷᱚᱸᱰ ᱯᱚᱱᱚᱛ ᱨᱮᱦᱚᱸ ᱫᱟᱬᱟ ᱧᱟᱯᱟᱢ ᱦᱩᱭ ᱟᱠᱟᱱ ᱜᱮᱭᱟ᱾ ᱥᱴᱤᱯᱷᱮᱱ ᱵᱟᱞᱢᱩᱪᱩ ᱥᱟᱶ, ᱡᱟᱦᱟᱸ ᱫᱚ ᱢᱩᱸᱰᱟᱹ ᱠᱚᱲᱟ, ᱩᱱᱤ ᱦᱚᱸ ᱚᱱᱠᱟᱜᱮ ᱵᱚᱭᱦᱟ ᱫᱚᱠᱚ ᱵᱷᱤᱱᱟᱹ ᱜᱤᱰᱤ ᱟᱠᱟᱫᱮ, ᱟᱡ ᱮᱠᱞᱟ ᱜᱮ ᱟᱹᱥᱩᱞᱚᱜᱼᱟᱭ᱾ ᱚᱱᱠᱟᱜᱮ ᱫᱤᱥᱚᱢ ᱨᱮ ᱢᱮᱱᱟᱜ ᱟᱠᱟᱫ ᱵᱚᱱ ᱜᱮᱭᱟ ᱡᱚᱛᱚ ᱜᱮ ᱥᱚᱢᱟᱱ᱾ ᱵᱟᱵᱚᱱ ᱩᱭᱦᱟᱹᱨ ᱧᱟᱢᱟ, ᱵᱟᱝ ᱵᱚᱱ ᱩᱭᱦᱟᱹᱨ ᱛᱤᱭᱳᱜ ᱫᱟᱲᱮᱭᱟᱜᱼᱟ, ᱵᱚᱭᱦᱟ ᱠᱚᱵᱚᱱ ᱵᱷᱤᱱᱟᱹ ᱜᱤᱰᱤ ᱠᱟᱜ ᱠᱚᱣᱟ᱾ ᱟᱫᱚ ᱱᱤᱭᱟᱹ ᱨᱚᱯᱚᱲ ᱢᱟ ᱛᱟᱦᱮᱱ ᱜᱮᱭᱟ ᱪᱮ ᱵᱷᱤᱱᱟᱹ ᱤᱧ ᱠᱟᱱ ᱨᱮᱦᱚᱸ ᱜᱮᱢ ᱨᱚᱲ ᱨᱚᱯᱚᱲ ᱫᱚ ᱨᱚᱲ ᱨᱚᱯᱚᱲ ᱢᱮ, ᱦᱤᱡᱩᱜ ᱥᱮᱱᱚᱜ ᱫᱚ ᱛᱟᱦᱮᱱ ᱢᱟᱜᱮ᱾ ᱟᱫᱚ ᱟᱹᱞᱤᱧ ᱥᱟᱞᱟᱜ ᱫᱚ ᱚᱱᱟ ᱦᱚᱸ ᱵᱟᱝ ᱛᱟᱦᱮᱸ ᱞᱮᱱᱟ, ᱢᱩᱪᱟᱹᱫ ᱩᱛᱟᱹᱨ ᱞᱮ ᱛᱟᱦᱮᱸ ᱠᱟᱱᱟ ᱦᱤᱨᱤ ᱦᱤᱯᱤᱨᱤ ᱦᱚᱸ ᱟᱹᱞᱤᱧ ᱵᱚᱭᱦᱟ ᱠᱚ ᱥᱟᱶ ᱫᱚ᱾ ᱟᱫᱚ ᱪᱮᱫ ᱵᱚᱱ ᱢᱮᱱᱟ, ᱢᱟ ᱱᱚᱜᱼᱚ ᱱᱚᱝᱠᱟ᱾ ᱟᱫᱚ ᱚᱱᱟ ᱠᱚ ᱵᱟᱝ ᱩᱭᱦᱟᱹᱨ ᱠᱟᱛᱮ ᱟᱹᱞᱤᱧ ᱫᱚ ᱨᱟᱹᱥᱠᱟᱹ ᱨᱮᱜᱮᱞᱤᱧ ᱛᱟᱦᱮᱱᱟ᱾ ᱟᱫᱚ ᱡᱤᱭᱚᱱ ᱨᱮᱭᱟᱜ ᱠᱟᱛᱷᱟ ᱩᱭᱦᱟᱹᱨ ᱞᱮᱠᱷᱟᱱ ᱪᱮ ᱜᱟᱯᱟᱞᱢᱟᱨᱟᱣ ᱞᱮᱠᱷᱟᱱ ᱫᱚ ᱢᱚᱱᱮᱨᱮ ᱢᱮᱫ ᱫᱟᱜ ᱦᱚᱸ ᱡᱚᱨᱚᱜ ᱜᱮᱭᱟ, ᱩᱭᱦᱟᱹᱨ ᱦᱤᱡᱩᱜ ᱜᱮᱭᱟ᱾ ᱚᱱᱮ ᱚᱱᱠᱟᱱ ᱫᱩᱠ ᱦᱟᱞᱚᱛ, ᱮᱴᱠᱮᱴᱚᱬᱮ ᱥᱟᱦᱟᱣ ᱞᱟᱦᱟ ᱠᱟᱛᱮ ᱟᱹᱞᱤᱧ ᱛᱟᱦᱮᱸ ᱟᱠᱟᱱ ᱜᱮᱭᱟ ᱟᱨ ᱢᱮᱱᱟᱜ ᱟᱠᱟᱫ ᱞᱤᱧ ᱜᱮᱭᱟ᱾ ᱱᱚᱜᱼᱚᱭ ᱱᱤᱛᱚᱜ ᱫᱚ ᱱᱟᱦᱟᱜ ᱞᱤᱧ ᱜᱩᱛᱤᱭᱟᱹ ᱵᱟᱲᱟ ᱟᱠᱟᱱᱟ᱾ ᱟᱨ ᱫᱤᱥᱚᱢ ᱦᱚᱲ ᱠᱚ ᱥᱟᱢᱟᱝ ᱨᱮ ᱯᱟᱞᱮ ᱟᱹᱞᱤᱧ ᱦᱚᱸ ᱦᱚᱲ ᱠᱚ ᱞᱮᱠᱟ ᱞᱤᱧ ᱧᱮᱞᱚᱜ ᱠᱟᱱ ᱜᱮᱭᱟ᱾ ᱟᱨ ᱚᱱᱮ ᱞᱟᱦᱟ ᱡᱟᱦᱟᱸ ᱞᱤᱧ ᱛᱟᱦᱮᱸ ᱠᱟᱱᱟ ᱡᱟᱢᱥᱮᱫᱽᱯᱩᱨ ᱨᱮ, ᱚᱱᱟ ᱨᱮᱭᱟᱜ ᱩᱱ ᱵᱮᱲᱟ ᱨᱮᱭᱟᱜ ᱦᱚᱲᱢᱚ ᱟᱨ ᱱᱤᱛᱚᱜᱟᱜ ᱦᱚᱲᱢᱚ ᱟᱹᱰᱤ ᱜᱟᱱ ᱜᱮ ᱟᱹᱨᱩ ᱵᱚᱫᱚᱞ ᱟᱠᱟᱱᱟ᱾ ᱚᱱᱮ ᱠᱚ ᱢᱮᱱᱟ, ᱫᱤᱱ ᱫᱚ ᱪᱟᱞᱟᱜᱼᱟ, ᱫᱤᱱ ᱫᱚ ᱨᱩᱣᱟᱹᱲᱟ, ᱨᱩᱯ ᱫᱚ ᱪᱟᱞᱟᱜᱼᱟ, ᱨᱩᱯ ᱫᱚ ᱵᱟᱭ ᱨᱩᱣᱟᱹᱲᱟ᱾ ᱪᱮ ᱫᱟᱨᱮ ᱥᱟᱠᱟᱢ ᱦᱚᱸ ᱧᱩᱨᱩᱜ ᱜᱮᱭᱟ, ᱥᱟᱜᱮᱱ ᱨᱩᱣᱟᱹᱲᱚᱜᱼᱟ, ᱤᱠᱷᱟᱹᱱ ᱦᱚᱲᱢᱚ ᱨᱩᱯ ᱫᱚ ᱚᱱᱠᱟ ᱫᱚ ᱵᱟᱝᱟ, ᱪᱟᱞᱟᱣ ᱞᱮᱱᱠᱷᱟᱱ ᱫᱚᱦᱲᱟ ᱚᱱᱟ ᱨᱩᱯ ᱫᱚ ᱵᱟᱭ ᱨᱩᱣᱟᱹᱲᱟ᱾ ᱟᱫᱚ ᱚᱱᱠᱟᱜᱮ ᱟᱹᱰᱤᱜᱟᱱ ᱟᱹᱨᱩ ᱵᱚᱫᱚᱞ ᱟᱠᱟᱱᱟ, ᱚᱱᱠᱟ ᱛᱟᱦᱮᱱ ᱜᱮᱭᱟ᱾ ᱟᱫᱚ ᱱᱚᱜᱼᱚᱭ ᱡᱟᱠ ᱜᱮ, ᱟᱫᱚ ᱜᱩᱨᱩ ᱜᱚᱢᱠᱮ ᱡᱟᱦᱟᱸᱭ ᱪᱟᱥ ᱦᱚᱴᱚ ᱟᱠᱟᱫᱼᱟ, ᱚᱱᱟ ᱞᱟᱠᱪᱟᱨ ᱥᱮᱨᱮᱧ ᱯᱚᱛᱚᱵ ᱡᱟᱦᱟᱸ ᱢᱮᱱᱟᱜ ᱟᱠᱟᱫ, ᱚᱸᱰᱮ ᱠᱷᱚᱱ ᱢᱤᱫᱴᱮᱡ ᱨᱟᱥᱮ ᱞᱤᱧ ᱟᱹᱲᱛᱤ ᱟᱵᱚᱱᱟ, ᱡᱟᱦᱟᱸ ᱫᱚ ᱜᱩᱨᱩ ᱜᱚᱢᱠᱮ ᱟᱹᱲᱛᱤ ᱟᱠᱟᱫ, ᱚᱞ ᱦᱚᱴᱚ ᱟᱠᱟᱫᱼᱟᱭ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱜ᱾ ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱜ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ, ᱟᱢᱟᱜ ᱫᱩᱣᱟᱹᱨ ᱞᱟᱹᱜᱤᱫ, ᱡᱟᱦᱟᱸᱭ ᱫᱚ ᱵᱟᱭ ᱧᱮᱞᱮᱫ, ᱟᱢ ᱜᱮᱢ ᱧᱮᱞᱮᱫ᱾ ᱡᱟᱦᱟᱸᱭ ᱫᱚ ᱵᱟᱭ ᱧᱮᱞᱮᱫ, ᱟᱢ ᱜᱮᱢ ᱧᱮᱞᱮᱫ᱾ ᱟᱢᱟᱜ ᱡᱟᱹᱛᱤ ᱞᱟᱹᱜᱤᱫ, ᱟᱢᱟᱜ ᱯᱟᱹᱨᱥᱤ ᱯᱟᱹᱨᱥᱤ ᱞᱟᱹᱜᱤᱫ, ᱟᱢᱟᱜ ᱫᱷᱚᱨᱚᱢ ᱞᱟᱹᱜᱤᱫ᱾ ᱡᱟᱦᱟᱸᱭ ᱫᱚ ᱵᱟᱭ ᱧᱮᱧᱮᱞᱮ, ᱟᱢᱜᱮ ᱧᱮᱞᱮ ᱢᱮ᱾ ᱡᱟᱦᱟᱸᱭ ᱫᱚ ᱵᱟᱭ ᱧᱮᱧᱮᱞᱮ, ᱟᱢᱜᱮ ᱧᱮᱞᱮ ᱢᱮ᱾ ᱟᱫᱚ ᱱᱚᱜᱼᱚᱭ ᱱᱚᱝᱠᱟ ᱜᱩᱨᱩ ᱜᱚᱢᱠᱮ ᱡᱟᱦᱟᱸᱭ ᱢᱮᱱ ᱟᱠᱟᱫᱼᱟ, ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ ᱡᱟᱦᱟᱸᱭ ᱫᱚ ᱵᱟᱭ ᱧᱮᱧᱮᱞᱟ, ᱟᱢᱜᱮ ᱧᱮᱞ ᱢᱮ᱾ ᱟᱢᱟᱜ ᱡᱤᱣᱤ ᱡᱟᱹᱛᱤ, ᱟᱢᱟᱜ ᱚᱲᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱟ, ᱟᱢᱜᱮ ᱧᱮᱞ ᱢᱮ᱾ ᱵᱩᱫᱷᱤ ᱫᱤᱥᱟᱹ ᱦᱚᱭᱛᱳ ᱦᱚᱲ ᱠᱚ ᱩᱫᱩᱜ ᱫᱟᱲᱮᱭᱟᱢᱟ, ᱦᱚᱲ ᱠᱚ ᱮᱢ ᱫᱟᱲᱮᱭᱟᱢᱟ, ᱟᱨ ᱚᱱᱛᱮ ᱩᱱᱟᱹᱜ ᱦᱟᱹᱨᱤᱡ ᱫᱚ ᱜᱚᱲᱚ ᱵᱟᱭ ᱮᱢ ᱫᱟᱲᱮᱭᱟᱢᱟ᱾ ᱟᱢ ᱦᱚᱸ ᱟᱢᱛᱮ ᱪᱮᱥᱴᱟ ᱞᱮ ᱮᱱᱟᱝ ᱜᱮ ᱟᱢᱟᱜ ᱡᱤᱣᱤ ᱡᱟᱹᱛᱤ ᱟᱢᱮᱢ ᱠᱮᱴᱮᱡ ᱫᱟᱲᱮᱭᱟᱜᱼᱟ, ᱪᱮ ᱟᱢᱟᱜ ᱡᱟᱸᱜᱟ ᱛᱮ ᱟᱢᱮᱢ ᱛᱤᱸᱜᱩ ᱠᱮᱴᱮᱡ ᱫᱟᱲᱮᱭᱟᱜᱼᱟ᱾ ᱮᱴᱠᱮᱴᱚᱬᱮ ᱟᱱᱟᱴ ᱚᱱᱠᱟᱜᱮ ᱧᱟᱢᱚᱜ ᱜᱮᱭᱟ, ᱞᱤᱧ ᱞᱟᱹᱭ ᱠᱮᱫ ᱞᱮᱠᱟ᱾ ᱟᱫᱚ ᱱᱤᱛᱚᱜ ᱫᱚ ᱟᱹᱞᱤᱧ ᱱᱤᱱᱟᱹᱜ ᱫᱷᱟᱨᱟ ᱜᱮᱞᱤᱧ ᱨᱚᱲ ᱟᱸᱡᱚᱢ ᱟᱵᱚᱱᱟ, ᱪᱮ ᱟᱹᱱᱛᱤᱭᱟᱵᱚᱱᱟ ᱨᱟᱥᱮ ᱠᱚᱦᱚᱸ᱾ ᱢᱟ ᱟᱫᱚ ᱟᱹᱞᱤᱧ ᱚᱱᱮ ᱞᱤᱧ ᱞᱟᱹᱭ ᱠᱮᱫ, ᱥᱟᱺᱜᱤᱧ ᱫᱤᱥᱚᱢ ᱫᱚᱨᱭᱟ ᱡᱟᱯᱟᱜ ᱪᱮ ᱫᱚᱨᱭᱟ ᱛᱮ ᱫᱟᱬᱟᱱ ᱞᱤᱧ ᱥᱮᱱ ᱞᱮᱱ ᱛᱟᱦᱮᱸ ᱠᱟᱱᱟ, ᱜᱤᱫᱽᱨᱟᱹ ᱠᱚ ᱤᱫᱤ ᱵᱟᱲᱟ ᱠᱟᱛᱮ᱾ ᱟᱫᱚ ᱱᱚᱰᱮ ᱜᱮ ᱱᱟᱦᱟᱜ ᱚᱸᱰᱮ ᱠᱚ ᱵᱟᱹᱜᱤ ᱦᱚᱴᱚ ᱠᱟᱛᱮ, ᱪᱷᱟᱰᱟ ᱦᱚᱴᱚ ᱠᱟᱛᱮ ᱟᱹᱞᱤᱧ ᱱᱚᱰᱮ ᱜᱮᱞᱤᱧ ᱥᱮᱴᱮᱨ ᱟᱠᱟᱱᱟ᱾ ᱩᱱᱠᱩ ᱟᱛᱨᱟ ᱠᱷᱚᱱ ᱞᱤᱧ ᱵᱷᱮᱡᱟ ᱠᱟᱫ ᱠᱚᱣᱟ᱾ ᱟᱹᱞᱤᱧ ᱱᱚᱛᱮ ᱞᱤᱧ ᱯᱷᱮᱰ ᱮᱱᱛᱮ ᱱᱚᱣᱟ ᱚᱱᱚᱞᱤᱭᱟᱹ ᱡᱩᱣᱟᱹᱱ ᱜᱟᱶᱛᱟ ᱡᱟᱦᱟᱸ ᱥᱟᱶᱦᱮᱫ ᱟᱠᱷᱲᱟ ᱦᱩᱭᱩᱜ ᱠᱟᱱᱟ ᱪᱮ ᱪᱟᱹᱞᱩ ᱟᱠᱟᱱᱟ, ᱚᱸᱰᱮ ᱞᱤᱧ ᱥᱮᱴᱮᱨ ᱟᱠᱟᱱᱟ᱾ ᱟᱫᱚ ᱢᱟ ᱛᱚᱵᱮ ᱱᱤᱛᱚᱜ ᱱᱤᱱᱟᱹᱜ ᱠᱚᱨᱮ ᱜᱮᱞᱤᱧ ᱢᱩᱪᱟᱹᱫᱮᱜᱼᱟ᱾ ᱡᱚᱦᱟᱨ᱾